ᱡᱚᱦᱟᱨ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱥᱟᱶ ᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱳᱭᱮᱥᱴ ᱵᱮᱝᱜᱚᱞ ᱨᱮᱱᱟᱜ ᱟᱭᱢᱟ ᱴᱷᱟᱶ ᱨᱮᱜᱮ ᱛᱮᱦᱮᱧ ᱥᱟᱱᱛᱟᱲᱤ ᱛᱮ ᱚᱞ ᱯᱟᱲᱦᱟᱣ ᱮᱛᱚᱦᱚᱵ ᱟᱠᱟᱱᱟ, ᱢᱮᱱᱫᱚ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮ ᱮᱛᱚᱦᱚᱵ ᱟᱠᱟᱱᱟ᱾ ᱟᱨ ᱥᱟᱱᱛᱟᱲᱤ ᱛᱮ ᱯᱟᱲᱦᱟᱜ ᱨᱮᱱᱟᱜ ᱨᱟᱹᱥᱠᱟᱹ ᱦᱚᱸ ᱧᱮᱞᱚᱜᱚᱜ ᱠᱟᱱᱟ ᱯᱟᱹᱴᱷᱩᱣᱟᱹ ᱠᱚ ᱛᱟᱞᱟᱨᱮ᱾ ᱢᱮᱱᱠᱷᱟᱱ ᱟᱹᱰᱤ ᱦᱚᱲᱟᱜ ᱜᱮ ᱨᱟᱹᱥᱠᱟᱹ ᱛᱟᱦᱮᱱ ᱛᱩᱞᱩᱡ ᱦᱚᱸ ᱨᱮᱜᱩᱞᱟᱨ ᱛᱮ ᱵᱟᱝ ᱠᱚ ᱯᱟᱲᱦᱟᱣ ᱫᱟᱲᱮᱭᱟᱜ ᱠᱟᱱᱟ᱾ ᱟᱨ ᱚᱱᱟ ᱠᱷᱟᱹᱛᱤᱨ ᱛᱮᱜᱮ ᱳᱯᱮᱱ ᱤᱭᱩᱱᱤᱵᱷᱟᱨᱥᱤᱴᱤ ᱨᱮᱦᱚᱸ ᱥᱟᱱᱛᱟᱲᱤ ᱥᱟᱛᱟᱢ ᱛᱟᱦᱮᱱ ᱢᱟ ᱢᱮᱱᱛᱮ ᱯᱟᱹᱴᱷᱩᱣᱟᱹ ᱠᱚᱣᱟᱜ ᱠᱷᱚᱡᱽ᱾ ᱟᱨ ᱚᱱᱟ ᱠᱷᱟᱹᱛᱤᱨ ᱜᱮ ᱩᱱᱠᱩ ᱯᱟᱹᱴᱷᱩᱣᱟᱹ ᱠᱚᱣᱟᱜ ᱜᱚᱲᱚ ᱨᱮ ᱛᱤᱸᱜᱩᱭᱮᱱᱟᱭ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ, ᱡᱟᱦᱟᱸᱭ ᱫᱚ ᱥᱟᱱᱛᱟᱲ ᱯᱟᱹᱴᱷᱩᱣᱟᱹ ᱠᱚ ᱟᱛᱮ ᱠᱟᱹᱢᱤ ᱞᱮᱛᱟᱲ ᱜᱮ ᱠᱟᱱ ᱛᱟᱭᱟ, ᱯᱟᱹᱴᱷᱩᱣᱟᱹ ᱠᱚᱣᱟᱜ ᱟᱱᱟᱴ ᱮᱴᱠᱮᱴᱚᱬᱮ ᱥᱚᱞᱦᱮ ᱞᱟᱹᱜᱤᱫ ᱥᱟᱨᱟ ᱜᱷᱟᱹᱲᱤᱡ ᱜᱚᱲᱚ ᱨᱮ ᱛᱟᱦᱮᱱᱟᱭ᱾ ᱟᱨ ᱚᱱᱟ ᱠᱷᱟᱹᱛᱤᱨ ᱛᱮᱜᱮ ᱳᱯᱮᱱ ᱤᱭᱩᱱᱤᱵᱷᱟᱨᱥᱤᱴᱤ ᱨᱮ ᱡᱮᱦᱮᱛᱩ ᱵᱟᱹᱱᱩᱜ ᱟᱠᱟᱫᱟ ᱥᱟᱱᱛᱟᱲᱤ ᱥᱟᱛᱟᱢ, ᱚᱱᱟ ᱞᱮᱠᱟᱨᱮ ᱟᱭᱢᱟ ᱯᱟᱹᱴᱷᱩᱣᱟᱹ ᱠᱚᱣᱟᱜ ᱜᱮ ᱟᱱᱟᱴ ᱠᱟᱱᱟ, ᱪᱮᱫᱟᱜ ᱥᱮ ᱨᱮᱜᱩᱞᱟᱨ ᱛᱮ ᱩᱱᱠᱩ ᱵᱟᱝ ᱠᱚ ᱚᱠᱛᱚ ᱫᱟᱲᱮᱭᱟᱜ ᱠᱟᱱᱟ, ᱥᱮ ᱟᱭᱢᱟ ᱟᱱᱟᱴ ᱢᱮᱱᱟᱜ ᱟᱠᱟᱫᱟ, ᱨᱮᱸᱜᱮᱡ ᱱᱟᱪᱟᱨ ᱠᱚ ᱢᱮᱱᱟᱜ ᱟᱠᱟᱫ ᱠᱚᱣᱟ, ᱡᱟᱦᱟᱸ ᱠᱷᱟᱹᱛᱤᱨ ᱛᱮ ᱩᱱᱠᱩ ᱥᱟᱱᱛᱟᱲᱤ ᱛᱮ ᱵᱟᱝ ᱠᱚ ᱚᱞ ᱯᱟᱲᱦᱟᱣ ᱫᱟᱲᱮᱭᱟᱜ ᱠᱟᱱᱟ᱾ ᱟᱨ ᱚᱱᱠᱟᱱ ᱠᱚ ᱯᱟᱹᱴᱷᱩᱣᱟᱹᱣᱟᱜ ᱠᱟᱛᱷᱟ ᱩᱭᱦᱟᱹᱨ ᱠᱟᱛᱮᱫ ᱜᱮ ᱱᱚᱣᱟ ᱢᱤᱫᱴᱟᱝ ᱯᱟᱹᱣᱲᱤ ᱞᱟᱦᱟᱣ ᱟᱠᱟᱱᱟ᱾ ᱢᱟᱲᱟᱝ ᱨᱮ ᱥᱟᱱᱟᱢ ᱠᱚᱜᱮ ᱡᱚᱦᱟᱨ᱾ ᱟᱞᱮ ᱟᱪᱮᱫ ᱯᱟᱦᱴᱟ ᱠᱷᱚᱱ ᱟᱞᱮ ᱱᱚᱣᱟ ᱱᱮᱛᱟᱡᱤ ᱥᱩᱵᱷᱟᱥ ᱳᱯᱮᱱ ᱤᱭᱩᱱᱤᱵᱷᱟᱨᱥᱤᱴᱤ ᱡᱟᱦᱟᱸ ᱰᱤᱥᱴᱮᱱᱥ ᱢᱳᱰ ᱛᱮ ᱥᱟᱱᱛᱟᱞᱤ ᱥᱟᱛᱟᱢ ᱟᱛᱮᱫ ᱦᱚᱸ ᱫᱟᱣ ᱞᱮ ᱧᱟᱢ ᱢᱟ ᱚᱞᱚᱜ ᱞᱟᱹᱜᱤᱫ᱾ ᱪᱮᱫᱟᱜ ᱥᱮ ᱟᱹᱰᱤ ᱱᱚᱝᱠᱟ ᱢᱮᱱᱟᱜ ᱵᱚᱱᱟ ᱟᱵᱚ ᱥᱟᱶᱛᱟ ᱛᱟᱞᱟᱨᱮ ᱨᱮᱸᱜᱮᱡ ᱚᱨᱮᱡ ᱯᱟᱹᱴᱷᱩᱣᱟᱹ ᱠᱚ, ᱡᱟᱦᱟᱸᱭ ᱚᱠᱛᱚ ᱱᱟᱹᱯᱤᱛ ᱨᱮ ᱵᱟᱵᱚᱱ ᱯᱟᱲᱦᱟᱣ ᱫᱟᱲᱮ ᱠᱟᱫᱟ ᱥᱮ ᱫᱟᱣ ᱵᱚᱱ ᱧᱟᱢ ᱫᱟ᱾ ᱚᱱᱟ ᱠᱷᱟᱹᱛᱤᱨ ᱜᱮ ᱱᱚᱣᱟ ᱨᱮ ᱡᱩᱫᱤ ᱥᱟᱛᱟᱢ ᱦᱤᱥᱟᱹᱵ ᱛᱮ ᱪᱟᱹᱞᱩᱜᱼᱟ, ᱮᱱᱠᱷᱟᱱ ᱠᱟᱹᱢᱤ ᱠᱟᱹᱥᱱᱤ ᱟᱛᱮ ᱦᱚᱸ ᱚᱞᱚᱜ ᱨᱮᱱᱟᱜ ᱫᱟᱣ ᱧᱟᱢᱚᱜᱼᱟ᱾ ᱚᱱᱟ ᱩᱭᱦᱟᱹᱨ ᱠᱟᱛᱮ ᱟᱞᱮ ᱯᱩᱨᱵᱚ ᱵᱚᱨᱫᱷᱚᱢᱟᱱ, ᱢᱟᱱᱮ ᱟᱪᱮᱫ ᱠᱚ ᱢᱤᱞᱟᱹᱣ ᱠᱟᱛᱮ ᱟᱞᱮ ᱯᱩᱨᱵᱚ ᱵᱚᱨᱫᱷᱚᱢᱟᱱ ᱨᱮᱱᱟᱜ ᱢᱟᱱᱠᱚᱨ ᱠᱚᱞᱮᱡᱽ ᱥᱮᱱᱴᱟᱨ ᱫᱚᱞᱮ ᱪᱩᱡᱽ ᱠᱟᱫᱟ᱾ ᱚᱱᱟ ᱥᱮᱱᱴᱟᱨ ᱨᱮ ᱜᱟᱞᱚᱪ ᱟᱨ ᱠᱟᱛᱮ ᱟᱞᱮ ᱜᱨᱩᱯ ᱢᱤᱴᱤᱝ ᱟᱨ ᱠᱟᱛᱮ 9 ᱯᱷᱮᱵᱽᱨᱩᱣᱟᱨᱤ ᱚᱸᱰᱮ ᱢᱤᱫᱴᱮᱡ ᱰᱮᱯᱩᱴᱮᱥᱚᱱ ᱮᱢ ᱠᱮᱫᱟᱞᱮ ᱟᱪᱮᱫ ᱯᱟᱦᱴᱟ ᱠᱷᱚᱱ᱾ ᱚᱱᱟ ᱠᱚᱞᱮᱡᱽ ᱯᱟᱦᱴᱟ ᱠᱷᱚᱱ 10 ᱛᱟᱹᱨᱤᱠᱷ ᱢᱮᱞ ᱠᱚ ᱠᱩᱞ ᱠᱮᱫᱟ ᱤᱭᱩᱱᱤᱵᱷᱟᱨᱥᱤᱴᱤ ᱨᱮ, ᱟᱨ 11 ᱛᱟᱹᱨᱤᱠᱷ ᱦᱟᱨᱰ ᱠᱚᱯᱤ ᱠᱚ ᱡᱚᱢᱟ ᱦᱚᱴᱚ ᱠᱮᱫᱟ᱾ ᱢᱮᱱ ᱞᱮᱠᱷᱟᱱ ᱤᱭᱩᱱᱤᱵᱷᱟᱨᱥᱤᱴᱤ ᱠᱷᱚᱱ ᱠᱳᱱᱳ ᱠᱚᱞᱮᱡᱽ ᱨᱮ ᱠᱳᱱᱳ ᱯᱷᱤᱰᱵᱮᱠ ᱵᱟᱝ ᱦᱮᱡ ᱠᱷᱟᱹᱛᱤᱨ ᱟᱞᱮ ᱱᱚᱰᱮ ᱦᱮᱡ ᱱᱟᱞᱮ ᱵᱷᱤᱥᱤ ᱴᱷᱮᱡ ᱧᱟᱯᱟᱢ ᱞᱟᱹᱜᱤᱫ, ᱮᱯᱚᱭᱮᱱᱴᱢᱮᱱᱴ ᱦᱟᱛᱟᱣ ᱠᱮᱫᱟᱞᱮ ᱟᱪᱮᱫ ᱯᱟᱦᱴᱟ ᱠᱷᱚᱱ, ᱢᱮᱱᱠᱷᱟᱱ ᱚᱱᱟ ᱫᱚ ᱵᱟᱞᱮ ᱧᱟᱢ ᱞᱮᱫᱟ ᱮᱯᱚᱭᱮᱱᱴᱢᱮᱱᱴ᱾ ᱟᱵᱟᱨ ᱵᱟᱝ ᱧᱟᱢ ᱠᱷᱟᱹᱛᱤᱨ ᱜᱮ ᱟᱵᱟᱨ 10 ᱛᱟᱹᱨᱤᱠᱷ ᱞᱮ ᱦᱮᱡ ᱮᱱᱟ ᱨᱮᱡᱤᱥᱴᱟᱨ ᱴᱷᱮᱡ ᱧᱟᱯᱟᱢ ᱞᱟᱹᱜᱤᱫ᱾ ᱡᱮ ᱛᱤᱦᱤᱧᱟᱜ ᱰᱮᱴ ᱛᱟᱦᱮᱸ ᱠᱟᱱᱟ 13 ᱛᱟᱹᱨᱤᱠᱷ, ᱢᱮᱱ ᱞᱮᱠᱷᱟᱱ ᱛᱤᱦᱤᱧ ᱦᱚᱸ ᱚᱱᱠᱟ ᱵᱟᱠᱚ ᱢᱮᱫ ᱞᱩᱛᱩᱨᱟᱜ ᱞᱮᱭᱟ᱾ ᱧᱮᱞ ᱠᱮᱫᱟᱞᱮ, ᱟᱞᱮ ᱢᱚᱱᱮ ᱞᱮ ᱟᱹᱭᱠᱟᱹᱣ ᱠᱮᱫᱟ ᱡᱮ ᱥᱩᱫᱷᱩ ᱟᱪᱮᱫ ᱥᱩᱢᱩᱝ ᱟᱛᱮ ᱜᱮ ᱢᱚᱱᱮ ᱦᱚᱭ ᱟᱞᱮ ᱫᱚ ᱫᱟᱣ ᱵᱟᱠᱚ ᱮᱢᱟᱞᱮ ᱠᱟᱱᱟ ᱥᱮ ᱥᱟᱫᱷᱟᱨᱚᱱ ᱪᱤᱴᱷᱤ ᱮᱢ ᱫᱟᱞᱮ, ᱚᱱᱟ ᱠᱷᱟᱹᱛᱤᱨ ᱜᱮ ᱟᱨᱫᱟᱥ ᱫᱚᱦᱚ ᱦᱩᱭᱱᱟ ᱟᱹᱰᱤ ᱜᱚᱞᱟᱝ ᱠᱩᱢᱩᱴ ᱯᱟᱦᱴᱟ ᱴᱷᱮᱱ ᱜᱮ᱾ ᱢᱮᱱ ᱞᱮᱠᱷᱟᱱ ᱢᱤᱫᱴᱮᱡ ᱯᱮᱰ ᱵᱟᱝ ᱵᱮᱵᱚᱦᱟᱨ ᱞᱮᱠᱷᱟᱱ ᱦᱟᱸᱜ ᱢᱟᱲᱟᱝ ᱥᱮᱫ ᱠᱟᱹᱢᱤ ᱥᱮ ᱟᱨᱚ ᱡᱟᱦᱟᱱᱟᱜ ᱫᱟᱣ ᱵᱟᱝ ᱧᱟᱢᱚᱜᱼᱟ ᱢᱮᱱᱛᱮ ᱚᱱᱠᱟ ᱞᱮ ᱢᱚᱱᱮ ᱠᱮᱫᱟ᱾ ᱚᱱᱟᱛᱮ ᱟᱪᱮᱫ ᱠᱚᱞᱮ ᱟᱞᱮ ᱞᱮ ᱟᱨᱫᱟᱥ ᱠᱮᱫᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱳᱭᱮᱥᱴ ᱵᱮᱝᱜᱚᱞ ᱥᱴᱮᱴ ᱤᱭᱩᱱᱤᱴ ᱡᱟᱦᱟᱸᱭ ᱢᱮᱱᱟᱭᱟ, ᱩᱱᱤ ᱜᱚᱢᱠᱮ ᱴᱷᱮᱱ ᱟᱨᱫᱟᱥ ᱦᱩᱭᱱᱟ, ᱩᱱᱠᱩ ᱠᱚᱴᱷᱮᱱ, ᱩᱱᱠᱩ ᱠᱚ ᱨᱮᱵᱮᱱ ᱮᱱᱟ᱾ ᱟᱨ ᱩᱱᱠᱩ ᱠᱚᱣᱟᱜ ᱯᱮᱰ ᱛᱮᱜᱮ ᱛᱮᱦᱮᱧ ᱱᱚᱰᱮ ᱡᱚᱢᱟ ᱠᱮᱫᱟᱞᱮ ᱡᱮ ᱫᱟᱨᱟᱭ ᱠᱟᱱ 24 ᱛᱟᱹᱨᱤᱠᱷ ᱢᱟᱥ ᱰᱮᱯᱩᱴᱮᱥᱚᱱ ᱟᱛᱮᱫ ᱛᱮ ᱮᱢ ᱦᱩᱭᱩᱜᱼᱟ᱾ ᱟᱨ ᱱᱚᱣᱟ ᱨᱮᱱᱟᱜ ᱥᱟᱛᱟᱢ ᱡᱚᱛᱚ ᱠᱷᱚᱱ ᱵᱟᱝ ᱧᱟᱢᱚᱜᱼᱟ, ᱛᱚᱛᱚ ᱠᱷᱚᱱ ᱦᱟᱸᱜ ᱱᱚᱰᱮ ᱠᱷᱚᱱ ᱟᱞᱮ ᱫᱚ ᱵᱟᱞᱮ ᱨᱩᱣᱟᱹᱲᱟ ᱚᱲᱟᱜ᱾ ᱚᱱᱟ ᱨᱮᱱᱟᱜ ᱛᱮᱞᱟ ᱵᱟᱞᱮ ᱧᱟᱢᱟ ᱥᱚᱴᱷᱤᱠ ᱥᱟᱺᱦᱤᱡ, ᱛᱟᱦᱚᱞᱮ ᱟᱨ ᱱᱚᱰᱮ ᱠᱷᱚᱱ ᱫᱚ ᱵᱟᱞᱮ ᱞᱟᱲᱟᱜᱼᱟ᱾ ᱛᱟᱦᱚᱞᱮ ᱟᱞᱮ ᱟᱪᱮᱫ ᱯᱟᱦᱴᱟ ᱠᱷᱚᱱ ᱟᱨᱫᱟᱥ, ᱛᱤᱱᱟᱹᱜ ᱜᱚᱞᱟᱱ ᱜᱟᱛᱮ ᱜᱟᱶᱛᱟ, ᱛᱤᱱᱟᱹᱜ ᱜᱚᱞᱟᱱ ᱥᱟᱶᱛᱟ ᱫᱚᱞᱚᱫᱤᱭᱟᱹ ᱟᱨ ᱜᱩᱨᱩ ᱜᱚᱢᱠᱮ ᱨᱮᱱ ᱡᱟᱦᱟᱸᱭ ᱢᱟᱹᱱᱟᱱ ᱟᱪᱮᱫ ᱠᱚ ᱥᱮ ᱜᱩᱨᱩ ᱜᱚᱢᱠᱮ ᱟᱫᱚᱨᱥᱚ ᱱᱤᱭᱮ ᱵᱚᱱ ᱠᱟᱹᱢᱤ ᱠᱟᱱᱟ, ᱫᱮᱞᱟ 24 ᱛᱟᱹᱨᱤᱠᱷ ᱫᱚᱢᱮᱞ ᱫᱚᱢᱮᱞ ᱥᱚᱦᱚᱨ ᱥᱮᱴᱮᱨᱚᱜ ᱢᱟᱵᱚᱱ ᱟᱨ ᱜᱩᱨᱩ ᱜᱚᱢᱠᱮᱭᱟᱜ ᱠᱩᱠᱢᱩ ᱵᱚᱱ ᱯᱩᱨᱟᱹᱣ ᱛᱟᱭ᱾ ᱢᱟ ᱮᱱᱠᱷᱟᱱ ᱟᱞᱮ ᱟᱪᱮᱫ ᱯᱟᱦᱴᱟ ᱠᱷᱚᱱ᱾ ᱛᱟᱦᱚᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱢᱚᱱᱜᱚᱞᱟ ᱵᱞᱚᱠ ᱠᱚᱢᱤᱴᱤ ᱯᱟᱦᱴᱟ ᱠᱷᱚᱱ ᱵᱟᱢᱚᱱᱜᱚᱞᱟ ᱵᱷᱩᱢᱤ ᱟᱨ ᱵᱷᱩᱢᱤ ᱥᱚᱝᱥᱠᱟᱨ ᱫᱚᱯᱛᱚᱨ ᱠᱚ ᱜᱷᱮᱨᱟᱣ ᱞᱮᱫ ᱛᱟᱦᱮᱸᱫ᱾ ᱟᱨ ᱱᱚᱣᱟ ᱪᱤᱛᱟᱹᱨ ᱫᱚ ᱧᱮᱞ ᱟᱠᱟᱱ ᱛᱟᱦᱮᱸᱫ ᱢᱟᱞᱫᱟ ᱦᱚᱱᱚᱛ ᱵᱟᱢᱚᱱᱜᱚᱞᱟ ᱵᱞᱚᱠ ᱨᱮᱭᱟᱜ ᱵᱟᱢᱚᱱᱜᱚᱞᱟ ᱵᱷᱩᱢᱤ ᱥᱚᱝᱥᱠᱟᱨ ᱫᱚᱯᱛᱚᱨ ᱨᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱵᱚᱱᱜᱚᱞᱟ ᱵᱞᱚᱠ ᱠᱚᱢᱤᱴᱤ ᱯᱟᱦᱴᱟ ᱠᱷᱚᱱ ᱵᱟᱵᱚᱱᱜᱚᱞᱟ ᱵᱷᱩᱢᱤ ᱟᱨ ᱵᱷᱩᱢᱤ ᱥᱚᱝᱥᱠᱟᱨ ᱫᱚᱯᱛᱚᱨ ᱚᱯᱷᱤᱥ ᱨᱮ ᱜᱷᱮᱨᱟᱣ ᱠᱟᱹᱢᱤ ᱦᱚᱨᱟ ᱠᱚ ᱠᱚᱨᱟᱣ ᱠᱮᱫᱟ᱾ ᱥᱟᱱᱛᱟᱲ ᱦᱚᱲ ᱠᱚᱫᱚ ᱱᱤᱭᱟᱹ ᱢᱟᱲᱟᱝ ᱨᱮᱦᱚᱸ ᱚᱞ ᱛᱚᱞ ᱠᱟᱛᱮ ᱟᱹᱰᱤ ᱟᱭᱢᱟ ᱫᱷᱟᱣ ᱠᱚ ᱮᱢ ᱟᱫᱮ ᱛᱟᱦᱮᱸᱫ ᱫᱟᱹᱵᱤ ᱥᱟᱠᱟᱢ ᱠᱚ, ᱡᱟᱦᱟᱸ ᱫᱚ ᱚᱱᱟ ᱴᱚᱴᱷᱟ ᱨᱮ ᱟᱹᱰᱤ ᱜᱟᱱ ᱟᱹᱫᱤᱵᱟᱹᱥᱤ ᱜᱟᱛᱟᱠ ᱨᱮᱱ ᱦᱚᱲᱟᱜ ᱡᱩᱢᱤ ᱮᱴᱟᱜ ᱜᱟᱛᱟᱠ ᱨᱮᱱ ᱦᱚᱲ ᱠᱚ ᱦᱟᱛᱟᱣᱮᱫ ᱠᱟᱱᱟ᱾ ᱢᱮᱱᱠᱷᱟᱱ ᱚᱞ ᱛᱚᱞ ᱠᱟᱛᱮ ᱫᱟᱹᱵᱤ ᱥᱟᱠᱟᱢ ᱮᱢ ᱠᱟᱛᱮ ᱨᱮᱦᱚᱸ ᱵᱷᱩᱢᱤ ᱥᱚᱝᱥᱠᱟᱨ ᱫᱚᱯᱛᱚᱨ ᱨᱮᱱ ᱡᱟᱦᱟᱸᱭ ᱠᱟᱹᱢᱤᱭᱟᱹᱨ ᱠᱚ ᱢᱮᱱᱟᱜ ᱠᱚ ᱥᱮ ᱟᱹᱢᱟᱹᱞᱤᱭᱟᱹ ᱠᱚ ᱢᱮᱱᱟᱜ ᱟᱠᱟᱫ ᱠᱚ, ᱩᱱᱠᱩ ᱱᱟᱥᱮ ᱦᱚᱸ ᱵᱟᱝ ᱠᱚ ᱢᱮᱫ ᱞᱩᱛᱩᱨᱟᱜ ᱛᱟᱦᱮᱸᱫ᱾ ᱟᱹᱫᱤᱵᱟᱹᱥᱤ ᱦᱚᱲ ᱠᱚᱣᱟᱜ ᱠᱟᱛᱷᱟ ᱨᱮ ᱱᱟᱥᱮ ᱦᱚᱸ ᱞᱩᱛᱩᱨ ᱵᱟᱝ ᱠᱚ ᱴᱷᱮᱯᱮᱞᱮᱫ ᱛᱟᱦᱮᱸᱫ᱾ ᱢᱮᱱᱠᱷᱟᱱ ᱚᱱᱟ ᱨᱮᱭᱟᱜ ᱨᱟᱹᱜᱤ ᱛᱮ ᱟᱨᱦᱚᱸ ᱰᱮᱯᱩᱴᱮᱥᱚᱱ ᱨᱮᱭᱟᱜ ᱠᱟᱜᱚᱡᱽ ᱥᱟᱠᱟᱢ ᱠᱤᱪᱷᱩ ᱫᱤᱱ ᱢᱟᱲᱟᱝ ᱨᱮᱜᱮ ᱠᱚ ᱮᱢ ᱦᱚᱴᱚ ᱠᱟᱫᱟ, ᱮᱱ ᱨᱮᱦᱚᱸ ᱡᱟᱦᱟᱱ ᱥᱩᱨᱟᱦᱟ ᱵᱟᱝ ᱠᱚ ᱧᱟᱢ ᱞᱮᱫᱟ᱾ ᱚᱱᱟ ᱠᱷᱟᱹᱛᱤᱨ ᱛᱮ ᱵᱷᱩᱢᱤ ᱥᱚᱝᱥᱠᱟᱨ ᱫᱚᱯᱛᱚᱨ ᱫᱚ ᱜᱚᱴᱟ ᱠᱚ ᱜᱷᱮᱨᱟᱣ ᱮᱥᱮᱫ ᱟᱠᱟᱫᱟ᱾ ᱟᱹᱫᱤᱵᱟᱹᱥᱤ ᱦᱚᱲ ᱠᱚᱣᱟᱜ ᱞᱟᱹᱭ, ᱟᱹᱫᱤᱵᱟᱹᱥᱤᱭᱟᱜ ᱡᱩᱢᱤ ᱫᱚ ᱟᱹᱫᱤᱵᱟᱹᱥᱤ ᱦᱚᱲ ᱜᱮᱠᱚ ᱦᱟᱛᱟᱣ ᱫᱟᱲᱮᱭᱟᱜᱼᱟ, ᱢᱮᱱᱠᱷᱟᱱ ᱮᱴᱟᱜ ᱜᱟᱛᱟᱠ ᱨᱮᱱ ᱦᱚᱲ ᱥᱮ ᱮᱴᱟᱜ ᱫᱷᱚᱨᱚᱢ ᱨᱮᱱ ᱦᱚᱲ ᱫᱚ ᱵᱟᱝ ᱠᱚ ᱦᱟᱛᱟᱣ ᱫᱟᱲᱮᱭᱟᱜᱼᱟ᱾ ᱚᱸᱰᱮ ᱧᱮᱞᱚᱜ ᱠᱟᱱᱟ, ᱡᱟᱦᱟᱸᱭ ᱡᱩᱢᱤ ᱵᱮᱯᱟᱨᱤᱭᱟᱹ ᱠᱟᱱᱟ ᱠᱚ, ᱩᱱᱠᱩ ᱦᱚᱛᱮᱛᱮ ᱟᱹᱫᱤᱵᱟᱹᱥᱤᱭᱟᱜ ᱡᱩᱢᱤ ᱮᱴᱟᱜ ᱜᱟᱛᱟᱠ ᱨᱮᱱ ᱦᱚᱲ ᱠᱚ ᱦᱟᱛᱟᱣᱮᱫ ᱠᱟᱱᱟ᱾ ᱚᱱᱟ ᱨᱮᱭᱟᱜ ᱨᱟᱹᱜᱤ ᱛᱮ ᱵᱷᱩᱢᱤ ᱥᱚᱝᱥᱠᱟᱨ ᱫᱚᱯᱛᱚᱨ ᱫᱚᱠᱚ ᱜᱷᱮᱨᱟᱣ ᱞᱮᱫ ᱛᱟᱦᱮᱸᱫ᱾ ᱜᱷᱮᱨᱟᱣ ᱚᱠᱛᱚ ᱚᱯᱷᱤᱥ ᱵᱷᱤᱛᱨᱤ ᱨᱮ ᱡᱟᱦᱟᱸ ᱛᱤᱱᱟᱹᱜ ᱟᱹᱢᱟᱹᱞᱤᱭᱟᱹ ᱠᱚ ᱛᱟᱦᱮᱸ ᱠᱟᱱᱟ, ᱡᱟᱦᱟᱸ ᱛᱤᱱᱟᱹᱜ ᱥᱟᱫᱷᱟᱨᱚᱱ ᱦᱚᱲ ᱠᱚ ᱛᱟᱦᱮᱸ ᱠᱟᱱᱟ, ᱡᱷᱚᱛᱚ ᱜᱮᱠᱚ ᱵᱚᱛᱚᱨ ᱛᱷᱟᱨ ᱛᱷᱟᱨᱟᱣ ᱞᱮᱱ ᱛᱟᱦᱮᱸᱫ᱾ ᱟᱨ ᱵᱟᱨᱦᱮ ᱠᱷᱚᱱ ᱥᱞᱳᱜᱟᱱ ᱛᱟᱞᱟᱛᱮ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱦᱚᱲ ᱨᱟᱹᱜᱟᱹᱣ ᱨᱟᱹᱜᱟᱹᱣ ᱠᱚ ᱦᱚᱦᱚᱭᱮᱫ ᱠᱟᱱᱟ ᱟᱨ ᱥᱞᱳᱜᱟᱱ ᱛᱟᱞᱟᱛᱮ ᱟᱹᱰᱤ ᱟᱭᱢᱟ ᱞᱮᱠᱟᱱ ᱠᱟᱛᱷᱟ ᱚᱱᱟ ᱥᱟᱢᱟᱝ ᱨᱮᱠᱚ ᱨᱚᱲ ᱥᱚᱫᱚᱨ ᱠᱮᱫᱟ᱾ ᱚᱱᱟ ᱠᱷᱟᱹᱛᱤᱨ ᱛᱮ ᱵᱟᱝᱢᱟ ᱟᱹᱰᱤ ᱜᱟᱱ ᱦᱚᱲ ᱜᱮ ᱵᱚᱛᱚᱨ ᱞᱮᱱᱟ ᱠᱚ᱾ আজকে ভারত জাকাত মাঝি পারগানা মহল থেকে বামনগোলা মুলুকে যেটা আমাদের বিএলআর ডেপুটেশন ছিল, এই যে আমাদের আদিবাসী ভাই বোনের যেটা জমি জায়গা নিয়ে সংক্রান্ত নিয়ে যেগুলা অবৈধভাবে রেকর্ড করা, তারপরে এই যে অন্য অন্য ক্ষেত্রে যেগুলো দেখা যাচ্ছে এখন গাফলতি, বিএলআর অফিসে কাজ চলছে, তার ভিতরে আবার অনেকদিন থেকে যেটা আজকের ডেপুটেশন ছিল, সেটা তো অনেকদিন থেকেই, মানে অনেকদিন থেকেই এগুলো নিয়ে গাফলাতি চলছিল। তারপরে অনেকদিন থেকে কাজ না হওয়াতে আজকে আমাদের ভারত মাঝি পারগানা মহল থেকে যে ডেপুটেশন দেওয়া হলো, দেওয়া হওয়ার সত্ত্বেও বুধবার পর্যন্ত টাইম দিয়েছে। বুধবার পর্যন্ত যদি কাজ না হয়, তাহলে আমরা বৃহত্তরভাবে আন্দোলনে আবার নামতে আমরা বাধ্য। ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱟᱹᱫᱤᱵᱟᱹᱥᱤ ᱦᱚᱲᱟᱜ ᱡᱩᱢᱤ ᱟᱠᱚᱣᱟᱜ ᱧᱩᱛᱩᱢ ᱨᱮ ᱨᱮᱠᱚᱨᱰ ᱢᱮᱱᱟᱜᱼᱟ᱾ ᱨᱮᱠᱚᱨᱰ ᱛᱟᱦᱮᱱ ᱛᱩᱞᱩᱡ ᱮᱴᱟᱜ ᱦᱚᱲᱟᱜ ᱚ-ᱟᱹᱫᱤᱵᱟᱹᱥᱤ ᱠᱚᱣᱟᱜ ᱧᱩᱛᱩᱢ ᱨᱮ ᱡᱩᱢᱤ ᱨᱮᱠᱚᱨᱰᱚᱜ ᱠᱟᱱᱟ᱾ ᱚᱱᱟ ᱠᱚ ᱪᱤᱠᱟᱛᱮ ᱦᱩᱭᱩᱜ ᱠᱟᱱᱟ, ᱚᱱᱟ ᱥᱟᱱᱟᱢ ᱠᱟᱛᱷᱟ ᱵᱟᱰᱟᱭ ᱞᱟᱹᱜᱤᱫ ᱯᱨᱚᱥᱟᱥᱚᱱ ᱴᱷᱮᱱ ᱠᱚ ᱫᱩᱲᱩᱵ ᱞᱮᱱᱟ᱾ ᱢᱮᱱᱠᱷᱟᱱ ᱫᱩᱲᱩᱵ ᱠᱟᱛᱮ ᱱᱤᱭᱟᱹ ᱵᱟᱨ ᱫᱚ ᱟᱨᱦᱚᱸ ᱚᱞ ᱛᱚᱞ ᱠᱟᱛᱮ ᱠᱟᱜᱚᱡᱽ ᱠᱚᱠᱚ ᱮᱢᱟᱫᱮᱭᱟ, ᱫᱟᱹᱵᱤ ᱥᱟᱠᱟᱢ ᱠᱚᱠᱚ ᱮᱢᱟᱫ ᱠᱚᱣᱟ᱾ ᱱᱤᱭᱟᱹ ᱛᱟᱭᱚᱢ ᱡᱩᱫᱤ ᱟᱨᱦᱚᱸ ᱱᱚᱝᱠᱟᱱ ᱠᱟᱹᱢᱤ ᱦᱚᱨᱟ ᱠᱚ ᱧᱮᱞ ᱞᱮᱠᱷᱟᱱ ᱯᱨᱚᱥᱟᱥᱚᱱ ᱯᱟᱦᱴᱟ ᱠᱷᱚᱱ ᱮᱴᱟᱜ ᱜᱟᱛᱟᱠ ᱨᱮᱱ ᱥᱮ ᱚ-ᱟᱹᱫᱤᱵᱟᱹᱥᱤ ᱦᱚᱲ ᱠᱚ ᱜᱚᱲᱚ ᱟᱠᱚ ᱠᱟᱱᱟ, ᱛᱟᱦᱚᱞᱮ ᱦᱟᱯᱮᱱ ᱫᱤᱱ ᱨᱮ ᱢᱟᱨᱟᱝ ᱠᱷᱚᱱ ᱢᱟᱨᱟᱝ ᱦᱩᱞᱥᱟᱹᱭ ᱠᱚ ᱮᱦᱚᱵᱟ᱾ ᱟᱹᱫᱤᱵᱟᱹᱥᱤ ᱥᱮ ᱥᱟᱱᱛᱟᱲ ᱜᱟᱛᱟᱠ ᱨᱮᱱ ᱦᱚᱲ ᱠᱚ ᱱᱤᱭᱟᱹ ᱜᱮᱠᱚ ᱞᱟᱹᱭ ᱦᱚᱴᱚᱣᱟᱫ ᱠᱚᱣᱟ᱾ আজকে ভারত জাকাত মাঝি পারগানা মহল থেকে একটি বৃহৎ গণডেপুটেশন এবং ঘেরাওয়ের কর্মসূচি নেওয়া হয়। সকাল 11টা থেকে বিকাল 5টা পর্যন্ত। তো আপনারা জানেন যে আমরা আদিবাসীরা দীর্ঘদিন ধরে দাবি করে আসছি যে আমাদের আদিবাসীদের জমি যে জোরপূর্বক, শুধু আদিবাসী বলবো না, যে সমস্ত জায়গায় যারা দুর্বল, সেখানে কম শিক্ষিত, তাদেরকে বিভিন্নভাবে ছলচাতুরের মাধ্যমে তাদের জমি জোরপূর্বক রেকর্ড করানো হয়েছে এবং সেই নিয়ে ওনারা বারবার বিএলওর অফিসে যাওয়ার পরেও কোনো সুরাহা পাচ্ছেন না। এবং আমাদের আদিবাসীদের অনেকের জমির উপর অনেকেই বাড়িঘর জোর করে নির্মাণ করেছে। তো এই নিয়ে আমরা বারবার দাবি জানানোর পর কোনো কিছু সুরাহা পাইনি। তাই আজ আমরা প্রায় 500 মানুষ নিয়ে আমরা বামনগোলা ভূমি সংস্কার দপ্তর অফিস আমরা ঘেরাও করি। তো আজকে সেখানে আইসি সাহেব, বিএলআরও সাহেব এখানে উপস্থিত ছিলেন। তিনি কিছু কিছু বিষয়ে আশ্বাস দিয়েছেন, যে কথা দিয়েছেন, তো এই নিয়ে ওনা আগামী দিনে কথা বলবেন। তো এটা শুধু বামনগোলা নয়, আমরা পশ্চিমবঙ্গের প্রত্যেকটা আদিবাসী অধ্যুষিত এলাকার ভূমি সংস্কার দপ্তরগুলিতে এই অভিযান চালাচ্ছি যে আমাদের একটার আদিবাসী জমি যাতে বেহাত না হয় এবং বেহাত হয়ে যাওয়া জমি আমরা উদ্ধার করব। যদি এর পরেও যদি আমাদের কোনো ব্যবস্থা না নেওয়া হয়, আমরা সমগ্র পশ্চিমবঙ্গ জুড়ে বৃহত্তর আন্দোলন শুরু করব। ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱟᱹᱫᱤᱵᱟᱹᱥᱤ ᱦᱚᱲ ᱠᱚ ᱡᱚᱠᱷᱚᱱ ᱟᱭᱤᱱ ᱨᱮᱭᱟᱜ ᱠᱟᱛᱷᱟ ᱠᱚ ᱨᱚᱲ ᱠᱮᱜᱼᱟ, ᱥᱚᱨᱠᱟᱨᱟᱜ ᱠᱟᱛᱷᱟ ᱠᱚ ᱨᱚᱲ ᱠᱮᱜᱼᱟ, ᱚᱠᱟ ᱫᱷᱟᱨᱟ ᱛᱮ ᱡᱩᱢᱤ ᱟᱹᱠᱷᱨᱤᱧᱚᱜᱼᱟ, ᱵᱟᱝ ᱟᱹᱠᱷᱨᱤᱧᱚᱜᱼᱟ, ᱥᱮ ᱚᱠᱚᱭᱟᱜ ᱧᱩᱛᱩᱢ ᱨᱮ ᱡᱩᱢᱤ ᱨᱮᱠᱚᱨᱰ ᱢᱮᱱᱟᱜᱼᱟ, ᱵᱟᱹᱱᱩᱜᱼᱟ, ᱟᱹᱫᱤᱵᱟᱹᱥᱤ ᱦᱚᱲ ᱠᱚᱣᱟᱜ ᱧᱩᱛᱩᱢ ᱨᱮ ᱨᱮᱠᱚᱨᱰ ᱛᱟᱦᱮᱸ ᱞᱮᱱᱠᱷᱟᱱ ᱮᱴᱟᱜ ᱦᱚᱲᱟᱜ ᱧᱩᱛᱩᱢ ᱨᱮ ᱨᱮᱠᱚᱨᱰ ᱵᱟᱝ ᱦᱩᱭᱩᱜᱼᱟ, ᱱᱚᱝᱠᱟᱱ ᱥᱟᱱᱟᱢ ᱥᱟᱹᱨᱤ ᱠᱟᱛᱷᱟ ᱜᱮ ᱩᱱᱠᱩ ᱥᱟᱢᱟᱝ ᱨᱮᱠᱚ ᱥᱟᱵ ᱨᱟᱠᱟᱵ ᱠᱮᱫ ᱠᱷᱟᱱ ᱟᱹᱰᱤ ᱢᱩᱥᱠᱤᱞ ᱨᱮᱜᱮ ᱠᱚ ᱯᱟᱲᱟᱣ ᱞᱮᱫ ᱠᱚ ᱛᱟᱦᱮᱸᱫ᱾ ᱟᱱᱫᱳᱞᱚᱱ ᱴᱮᱠᱟᱣ ᱫᱟᱨᱟᱢ ᱞᱟᱹᱜᱤᱫ ᱥᱮ ᱦᱩᱞᱥᱟᱹᱭ ᱴᱮᱠᱟᱣ ᱫᱟᱨᱟᱢ ᱞᱟᱹᱜᱤᱫ ᱛᱮ ᱟᱹᱰᱤ ᱜᱟᱱ ᱯᱩᱞᱤᱥ ᱯᱷᱟᱹᱫ ᱜᱮ ᱚᱸᱰᱮ ᱥᱮᱴᱮᱨ ᱠᱚ ᱛᱟᱦᱮᱸ ᱠᱟᱱᱟ, ᱮᱱ ᱨᱮᱦᱚᱸ ᱟᱹᱰᱤ ᱛᱮᱫ ᱜᱮᱠᱚ ᱦᱩᱞᱩᱥ ᱛᱩᱞᱩᱥ ᱪᱟᱵᱟ ᱞᱮᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱥᱟᱱᱛᱟᱲᱟᱜ ᱡᱟᱦᱮᱨ ᱜᱟᱲ ᱨᱮ ᱮᱴᱟᱜ ᱜᱟᱛᱟᱠ ᱨᱮᱱ ᱦᱚᱲ ᱠᱚ ᱵᱚᱸᱜᱟ ᱵᱩᱨᱩᱭᱮᱫᱟ᱾ ᱟᱨ ᱱᱚᱝᱠᱟᱱᱟᱜ ᱪᱤᱛᱟᱹᱨ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱨᱮ᱾ ᱟᱨ ᱱᱚᱝᱠᱟᱱ ᱪᱤᱛᱟᱹᱨ ᱠᱷᱟᱹᱛᱤᱨ ᱛᱮᱜᱮ ᱥᱟᱱᱛᱟᱲᱟᱜ ᱚᱱᱟ ᱡᱟᱦᱮᱨ ᱜᱟᱲ ᱪᱷᱩᱛ ᱟᱠᱟᱱᱟ᱾ ᱟᱨ ᱱᱚᱝᱠᱟᱱᱟᱜ ᱢᱤᱫᱴᱟᱝ ᱮᱴᱠᱮᱴᱚᱬᱮ ᱥᱚᱞᱦᱮ ᱞᱟᱹᱜᱤᱫ ᱛᱮ ᱥᱮᱴᱮᱨ ᱟᱠᱟᱱ ᱛᱟᱦᱮᱸᱫ ᱠᱚ ᱯᱮᱥᱟ ᱠᱳᱚᱨᱰᱤᱱᱮᱥᱚᱱ ᱠᱚᱢᱤᱴᱤ ᱨᱮᱱ ᱟᱹᱜᱩᱣᱟᱹᱱ ᱠᱚ᱾ ᱥᱟᱱᱛᱟᱲᱟᱜ ᱡᱟᱦᱮᱨ ᱜᱟᱲ ᱵᱷᱤᱛᱤᱨ ᱨᱮ ᱯᱩᱨᱟᱹᱱ ᱡᱟᱹᱛᱤ ᱨᱤᱱ ᱦᱚᱲ ᱟᱠᱚᱨᱮᱱ ᱵᱚᱸᱜᱟ ᱵᱩᱨᱩ ᱠᱚ ᱟᱹᱜᱩ ᱠᱮᱫ ᱠᱚᱣᱟ ᱟᱨ ᱡᱳᱨ ᱡᱚᱵᱚᱨᱫᱚᱥᱛ ᱥᱟᱱᱛᱟᱲᱟᱜ ᱡᱟᱦᱮᱨ ᱜᱟᱲ ᱵᱷᱤᱛᱤᱨ ᱨᱮ ᱩᱱᱠᱩ ᱵᱚᱸᱜᱟ ᱵᱩᱨᱩ ᱠᱚ ᱵᱚᱸᱜᱟ ᱵᱩᱨᱩᱣᱟᱜ ᱠᱚᱣᱟ᱾ ᱚᱱᱟ ᱠᱚ ᱤᱫᱤ ᱠᱷᱟᱹᱛᱤᱨ ᱛᱮᱦᱮᱧ ᱟᱹᱰᱤᱜᱟᱱ ᱴᱷᱟᱶ ᱨᱮᱱ ᱛᱮᱦᱮᱧ ᱟᱹᱫᱤᱵᱟᱹᱥᱤ ᱥᱟᱱᱛᱟᱲ ᱜᱟᱛᱟᱠ ᱨᱮᱱ ᱦᱚᱲ ᱠᱚ ᱡᱟᱣᱨᱟ ᱟᱠᱟᱱᱟ᱾ ᱱᱚᱣᱟ ᱜᱷᱚᱴᱚᱱ ᱫᱚ ᱜᱷᱚᱴᱟᱣ ᱟᱠᱟᱱᱟ ᱩᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱥᱩᱲᱤᱭᱟᱹᱯᱚᱫᱟ ᱵᱚᱱᱚᱛ ᱨᱮᱱᱟᱜ ᱪᱟᱸᱫᱟ ᱵᱤᱞᱟᱹ ᱟᱹᱛᱩ᱾ ᱛᱚ ᱚᱱᱟ ᱡᱟᱦᱮᱨ ᱜᱟᱲ ᱫᱚ ᱱᱩᱠᱩ ᱡᱟᱦᱟᱸ ᱛᱤᱱᱟᱹᱜ ᱟᱹᱫᱤᱵᱟᱹᱥᱤ ᱥᱟᱱᱛᱟᱲ ᱜᱟᱛᱟᱠ ᱨᱮᱱ ᱦᱚᱲ 300-400 ᱥᱮᱨᱢᱟ ᱦᱩᱭᱱᱟ ᱱᱩᱠᱩ ᱚᱱᱟ ᱡᱟᱦᱮᱨ ᱜᱟᱲ ᱠᱚ ᱪᱤᱭᱟᱹ ᱞᱮᱫ ᱛᱟᱦᱮᱸᱫ᱾ ᱟᱨ ᱚᱱᱟ ᱡᱟᱦᱮᱨ ᱜᱟᱲ ᱵᱷᱤᱛᱤᱨ ᱨᱮ 6 ᱥᱮᱨᱢᱟ ᱦᱩᱭᱱᱟ ᱯᱩᱨᱟᱱ ᱡᱟᱹᱛᱤ ᱨᱮᱱ ᱦᱚᱲ ᱱᱚᱣᱟ ᱡᱟᱦᱮᱨ ᱜᱟᱲ ᱵᱷᱤᱛᱤᱨ ᱨᱮ ᱠᱚ ᱵᱚᱸᱜᱟ ᱵᱩᱨᱩᱭᱮᱫᱼᱟ, ᱡᱟᱦᱟᱸ ᱫᱚ ᱟᱠᱚᱨᱮᱱ ᱵᱚᱸᱜᱟ ᱵᱩᱨᱩ ᱠᱚ ᱟᱹᱜᱩ ᱠᱟᱛᱮ ᱚᱸᱰᱮ ᱠᱚ ᱵᱚᱸᱜᱟ ᱵᱩᱨᱩ ᱟᱠᱚ ᱠᱟᱱᱟ᱾ ᱟᱨ ᱚᱱᱟ ᱡᱟᱦᱮᱨ ᱜᱟᱲ ᱱᱤᱛᱚᱜ ᱠᱚ ᱚᱥᱤᱫᱷᱚ ᱟᱠᱟᱫᱼᱟ᱾ ᱚᱱᱟ ᱵᱟᱵᱚᱫ ᱛᱮ ᱛᱮᱦᱮᱧ ᱤᱧ ᱥᱟᱞᱟᱜ ᱛᱮ ᱱᱚᱰᱮ ᱢᱟᱹᱡᱷᱤ ᱵᱟᱵᱟ ᱱᱚᱣᱟ ᱴᱚᱞᱟ ᱨᱮᱱ, ᱱᱚᱣᱟ ᱪᱟᱸᱫᱟ ᱵᱤᱞᱟᱹ ᱟᱹᱛᱩ ᱨᱮᱱ ᱢᱟᱹᱡᱷᱤ ᱵᱟᱵᱟ ᱛᱟᱹᱠᱤᱱ ᱢᱮᱱᱟᱜ ᱠᱤᱱᱟ, ᱩᱱᱠᱤᱱ ᱵᱚᱱ ᱠᱩᱞᱤ ᱠᱤᱱᱟ᱾ ᱟᱪᱪᱷᱟ ᱜᱚᱢᱠᱮ, ᱟᱹᱵᱤᱱᱟᱜ ᱧᱩᱛᱩᱢ ᱵᱤᱱ ᱞᱟᱹᱭᱟ? ᱟᱹᱞᱤᱧᱟᱜ ᱧᱩᱛᱩᱢ ᱦᱩᱭᱩᱜ ᱠᱟᱱᱟ ᱨᱟᱵᱚᱱ ᱢᱟᱱᱰᱤ᱾ ᱪᱮᱫ ᱜᱷᱚᱴᱚᱱ ᱜᱷᱚᱴᱟᱣ ᱞᱮᱱᱟ ᱵᱤᱱ ᱞᱟᱹᱭᱟ? ᱱᱚᱰᱮ ᱜᱷᱚᱴᱚᱱ ᱫᱚ ᱦᱩᱭᱩᱜ ᱠᱟᱱᱟ, ᱱᱚᱰᱮ ᱟᱞᱮᱭᱟᱜ ᱡᱟᱦᱮᱨ ᱨᱮ, ᱪᱟᱸᱫᱟ ᱵᱤᱞᱟᱹ ᱡᱟᱦᱮᱨ ᱨᱮ, ᱱᱚᱰᱮ ᱩᱱᱠᱩ ᱯᱩᱨᱟᱱ ᱡᱟᱹᱛᱤ, ᱱᱚᱰᱮ ᱫᱚ ᱯᱟᱹᱦᱤᱞ ᱦᱟᱯᱲᱟᱢ ᱠᱷᱚᱱ ᱟᱞᱮ ᱱᱚᱰᱮ ᱟᱹᱰᱤ ᱥᱮᱨᱢᱟ ᱠᱷᱚᱱ ᱱᱚᱰᱮ ᱞᱮ ᱵᱚᱸᱜᱟ ᱵᱩᱨᱩ ᱟᱹᱜᱩᱭᱮᱫ ᱜᱮᱭᱟᱞᱮ᱾ ᱛᱚ 6 ᱵᱚᱨᱥᱚ ᱜᱟᱱ ᱦᱩᱭᱩᱜ ᱠᱟᱱᱟ, 6 ᱥᱮᱨᱢᱟ ᱜᱟᱱ ᱦᱩᱭᱩᱜ ᱠᱟᱱᱟ, ᱱᱚᱰᱮ ᱱᱩᱠᱩ ᱯᱩᱨᱟᱱ ᱵᱚᱸᱜᱟ ᱠᱚ ᱟᱹᱜᱩ ᱠᱮᱫ ᱠᱚᱛᱮ ᱱᱚᱰᱮ ᱠᱚ ᱵᱚᱸᱜᱟ ᱟᱠᱚ ᱠᱟᱱᱟ ᱠᱚ᱾ ᱛᱚ ᱱᱚᱣᱟ ᱫᱚ ᱱᱟᱜ ᱪᱮᱫ ᱨᱮᱱᱟᱜ ᱵᱤᱱ ᱥᱟᱵ ᱟᱠᱟᱫ? ᱱᱚᱣᱟ ᱫᱚ ᱱᱟᱜ ᱱᱚᱣᱟ ᱫᱚ ᱟᱞᱮᱭᱟᱜ ᱱᱚᱣᱟ ᱡᱟᱦᱮᱨ ᱜᱟᱲ ᱨᱮᱱᱟᱜ, ᱱᱚᱣᱟ ᱫᱚ ᱟᱞᱮᱭᱟᱜ ᱤᱭᱟᱹ ᱠᱟᱱ ᱛᱟᱞᱮᱭᱟ᱾ ᱱᱚᱣᱟ ᱫᱚ ᱠᱷᱟᱛᱟ ᱱᱚᱢᱵᱚᱨ ᱠᱟᱱᱟ᱾ ᱠᱷᱟᱛᱟ ᱛᱤᱱᱟᱹᱜ ᱥᱮᱨᱢᱟ ᱜᱟᱱ ᱱᱚᱰᱮ ᱦᱮᱡ ᱠᱟᱛᱮ ᱢᱮᱱᱟᱜ ᱯᱮᱭᱟ? ᱟᱞᱮ? ᱱᱚᱰᱮ ᱫᱟᱫᱟ ᱛᱤᱱᱟᱹᱜ ᱜᱟᱱ ᱥᱮᱨᱢᱟ ᱱᱚᱰᱮ ᱫᱚ? ᱢᱟᱱᱮ ᱯᱮ ᱯᱩᱱ ᱯᱩᱨᱩᱥ ᱜᱟᱱ ᱦᱚᱸ, ᱯᱩᱱ ᱯᱩᱨᱩᱥ ᱜᱟᱱ ᱦᱩᱭ ᱜᱚᱫ ᱮᱱᱟ ᱱᱚᱰᱮ ᱠᱚ ᱢᱮᱱᱟᱜ ᱠᱚᱣᱟ᱾ ᱪᱤᱠᱟᱹᱛᱮ ᱱᱩᱠᱩ ᱠᱚ, ᱢᱟᱱᱮ ᱚᱱᱟ ᱡᱟᱦᱮᱨ ᱜᱟᱲ ᱪᱤᱠᱟᱹ ᱛᱮᱠᱚ ᱟᱠᱚ ᱠᱚ ᱵᱚᱸᱜᱟ ᱵᱩᱨᱩ ᱠᱚ ᱟᱹᱜᱩ ᱠᱮᱫ ᱠᱚ, ᱪᱤᱠᱟᱹ ᱛᱮᱠᱚ ᱵᱚᱸᱜᱟ ᱵᱩᱨᱩ ᱟᱠᱚ? ᱠᱟᱛᱷᱟ ᱱᱚᱰᱮ ᱫᱚ ᱦᱩᱭᱩᱜ ᱠᱟᱱᱟ, ᱱᱚᱰᱮ ᱫᱚ ᱟᱠᱚ ᱠᱤᱪᱷᱩ ᱚᱱᱟ ᱠᱚ ᱡᱟᱦᱮᱨ ᱜᱮ ᱤᱭᱟᱹ ᱠᱚ ᱨᱟᱹᱯᱩᱫ ᱠᱟᱛᱮ ᱠᱤᱪᱷᱩ ᱵᱟᱹᱫᱽ ᱠᱚ ᱵᱮᱱᱟᱣ ᱟᱠᱟᱫᱼᱟ᱾ ᱱᱤᱛ ᱡᱚᱠᱷᱚᱱ ᱚᱱᱟ ᱠᱚ ᱧᱟᱢᱮᱫ ᱛᱟᱠᱚᱣᱟᱭ, ᱮᱱᱠᱷᱟᱱ ᱫᱚ ᱩᱱᱠᱩ ᱚᱱᱟ ᱧᱮᱞ ᱠᱟᱛᱮ ᱩᱱᱠᱩ ᱚᱸᱰᱮ ᱵᱚᱸᱜᱟ ᱠᱚ ᱟᱹᱜᱩ ᱠᱟᱛᱮ ᱚᱸᱰᱮ ᱦᱟᱸᱜ ᱠᱚ ᱵᱚᱸᱜᱟ ᱠᱚ, ᱟᱫᱚ ᱵᱚᱸᱜᱟ ᱠᱚ ᱠᱟᱱᱟ ᱠᱚ᱾ ᱟᱫᱚ ᱵᱚᱸᱜᱟ ᱠᱚ ᱠᱷᱟᱱ ᱠᱚ ᱟᱫᱚ ᱦᱟᱸᱜ ᱟᱠᱚ ᱠᱚ ᱠᱤᱪᱷᱩ ᱚᱱᱟ ᱵᱷᱟᱜᱽ ᱦᱟᱸᱜ ᱠᱚ ᱠᱷᱚᱡᱚᱜ ᱠᱟᱱᱟ ᱠᱚ ᱢᱮᱱᱛᱮ ᱚᱱᱟ ᱦᱟᱸᱜ ᱠᱚ ᱩᱭᱦᱟᱹᱨᱚᱜ ᱠᱟᱱᱟ ᱠᱚ ᱟᱠᱚ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ ᱚᱱᱟ ᱡᱟᱦᱮᱨ ᱜᱟᱲ ᱫᱚ ᱱᱩᱠᱩ ᱫᱚ ᱯᱮ ᱯᱩᱨᱩᱥ, ᱯᱩᱱ ᱯᱩᱨᱩᱥ ᱜᱟᱱ ᱦᱩᱭᱱᱟ, ᱚᱱᱟ ᱡᱟᱦᱮᱨ ᱜᱟᱲ ᱠᱚ ᱛᱮᱭᱟᱨ ᱞᱮᱫ ᱛᱟᱦᱮᱸᱫ᱾ ᱛᱤᱨᱮ ᱱᱚᱣᱟ ᱠᱚ, ᱱᱚᱣᱟ ᱟᱹᱛᱩ ᱛᱤᱥ ᱠᱚ ᱪᱤᱭᱟᱹ ᱞᱮᱫ ᱛᱟᱦᱮᱸᱫ, ᱯᱩᱭᱞᱩ ᱚᱱᱟ ᱡᱟᱦᱮᱨ ᱜᱟᱲ ᱠᱚ ᱪᱤᱭᱟᱹ ᱞᱮᱫᱼᱟ᱾ ᱟᱨ ᱚᱱᱟ ᱡᱟᱦᱮᱨ ᱜᱟᱲ ᱨᱮᱱᱟᱜ ᱡᱟᱦᱟᱸ ᱫᱚ ᱱᱚᱣᱟ ᱰᱚᱠᱩᱢᱮᱱᱴ ᱢᱮᱱᱟᱜ ᱛᱟᱠᱚᱣᱟ, ᱱᱚᱣᱟ ᱡᱟᱦᱟᱸ ᱛᱤᱱᱟᱹᱜ ᱰᱤᱥᱢᱤᱞ ᱢᱮᱱᱟᱜᱼᱟ, 44 ᱰᱤᱥᱢᱤᱞ ᱢᱮᱱᱟᱜᱼᱟ, ᱛᱚ ᱚᱱᱟ ᱫᱚ ᱥᱟᱱᱛᱟᱲᱟᱜ ᱠᱟᱱᱟ᱾ ᱟᱨ ᱚᱱᱟ ᱥᱟᱱᱛᱟᱲᱟᱜ ᱡᱟᱭᱜᱟ ᱨᱮᱜᱮ ᱡᱟᱦᱟᱸ ᱯᱩᱨᱟᱹᱱ ᱮᱴᱟᱜ ᱜᱟᱛᱟᱠ ᱨᱮᱱ ᱦᱚᱲ ᱚᱱᱟ ᱡᱳᱨ ᱡᱚᱵᱚᱨᱫᱚᱥᱛ ᱟᱠᱚ ᱠᱚᱨᱮᱱ ᱵᱚᱸᱜᱟ ᱵᱩᱨᱩ ᱠᱚ ᱟᱹᱜᱩ ᱠᱟᱛᱮ ᱠᱚ ᱵᱚᱸᱜᱟ ᱵᱩᱨᱩ ᱟᱠᱚ ᱠᱟᱱᱟ, ᱥᱟᱶᱛᱮ ᱡᱟᱦᱮᱨ ᱜᱟᱲ ᱠᱚ ᱚᱥᱤᱫᱷᱚ ᱟᱠᱟᱫ ᱛᱟᱠᱚᱣᱟ᱾ ᱚᱱᱟ ᱠᱷᱟᱹᱛᱤᱨ ᱛᱮᱦᱮᱧ ᱱᱚᱣᱟ ᱫᱚ ᱱᱟᱜ 6 ᱥᱮᱨᱢᱟ ᱦᱩᱭᱱᱟ ᱱᱚᱣᱟ ᱠᱮᱥ ᱞᱟᱹᱲᱦᱟᱹᱭ ᱞᱟᱹᱲᱦᱟᱹᱭ ᱛᱮ, ᱟᱨ ᱱᱚᱣᱟ ᱫᱚ ᱟᱠᱚ ᱯᱟᱴᱟ ᱥᱟᱠᱟᱢ ᱠᱚ ᱩᱰᱩᱠ ᱠᱟᱜᱼᱟ᱾ ᱢᱤᱫ ᱫᱤᱱ ᱨᱮᱜᱮ ᱚᱱᱟ ᱮᱴᱟᱜ ᱵᱚᱸᱜᱟ ᱛᱷᱟᱱ ᱨᱮᱦᱚᱸ ᱠᱚ ᱵᱚᱸᱜᱟᱭᱟ ᱟᱨ ᱱᱚᱣᱟ ᱡᱟᱦᱮᱨ ᱜᱟᱲ ᱨᱮᱦᱚᱸ ᱡᱳᱨ ᱡᱚᱵᱚᱨᱫᱚᱥᱛ ᱠᱚ ᱵᱚᱸᱜᱟᱭᱟ᱾ ᱟᱨ ᱡᱟᱦᱟᱸ ᱛᱤᱱᱟᱹᱜ ᱚᱱᱟ ᱟᱥᱮ ᱯᱟᱥᱮ ᱨᱮ ᱡᱟᱦᱟᱸ ᱛᱤᱱᱟᱹᱜ ᱵᱟᱹᱫᱽ ᱠᱚ ᱢᱮᱱᱟᱜᱼᱟ, ᱚᱱᱟ ᱵᱟᱹᱫᱽ ᱠᱚᱫᱚ ᱡᱷᱚᱛᱚ ᱩᱱᱠᱩ ᱯᱩᱨᱟᱹᱱ ᱡᱟᱹᱛᱤ ᱦᱚᱲ ᱡᱳᱨ ᱡᱚᱵᱚᱨᱫᱚᱥᱛ ᱚᱱᱟ ᱵᱟᱹᱫᱽ ᱠᱚ ᱦᱟᱛᱟᱣ ᱠᱟᱜᱼᱟ᱾ ᱟᱨ ᱵᱟᱹᱭ ᱵᱟᱹᱭ ᱛᱮ ᱚᱱᱟ ᱡᱟᱦᱮᱨ ᱜᱟᱲ ᱡᱟᱦᱟᱸ ᱢᱮᱱᱟᱜᱼᱟ, ᱵᱟᱹᱭ ᱵᱟᱹᱭ ᱛᱮ ᱵᱟᱹᱫᱽ ᱠᱚ ᱛᱮᱭᱟᱨ ᱟᱹᱜᱩᱭᱮᱫᱼᱟ᱾ ᱟᱨ ᱚᱱᱟ ᱡᱟᱦᱮᱨ ᱜᱟᱲ ᱵᱷᱤᱛᱤᱨ ᱛᱮᱜᱮ ᱢᱤᱫ ᱫᱟᱜ ᱱᱟᱞᱟ ᱦᱚᱸ ᱢᱮᱱᱟᱜᱼᱟ, ᱱᱚᱣᱟ ᱦᱚᱸ ᱪᱤᱛᱟᱹᱨ ᱧᱮᱞᱚᱜ ᱠᱟᱱᱟ᱾ ᱟᱨ ᱱᱚᱰᱮ ᱯᱮᱥᱟ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ ᱱᱚᱰᱮ ᱱᱚᱣᱟ ᱠᱚ ᱥᱚᱞᱦᱮ ᱵᱟᱠᱷᱨᱟ ᱛᱮ ᱱᱚᱰᱮ ᱠᱚ ᱥᱮᱴᱮᱨ ᱞᱮᱱ ᱛᱟᱦᱮᱸᱫ᱾ ᱱᱚᱰᱮ ᱤᱧ ᱥᱟᱞᱟᱜ ᱛᱮ ᱱᱚᱣᱟ ᱢᱚᱭᱩᱨᱵᱷᱚᱸᱡᱽ ᱨᱮᱱ ᱡᱟᱦᱟᱸ ᱫᱚ ᱱᱟᱜ ᱡᱤᱞᱟ ᱯᱮᱥᱟ ᱠᱳᱚᱨᱰᱤᱱᱮᱥᱚᱱ ᱠᱚᱢᱤᱴᱤ ᱨᱮᱱ ᱡᱟᱦᱟᱸ ᱫᱚ ᱱᱟᱜ ᱥᱩᱛᱨᱮᱛ ᱜᱚᱢᱠᱮ ᱛᱟᱹᱠᱤᱱ ᱱᱚᱰᱮ ᱢᱮᱱᱟᱜ ᱠᱤᱱᱟ, ᱡᱟᱦᱟᱸ ᱫᱚ ᱱᱩᱱᱟᱨᱟᱢ ᱢᱩᱨᱢᱩ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱᱟᱜ ᱠᱟᱛᱷᱟ ᱵᱚᱱ ᱦᱟᱛᱟᱣᱟ᱾ ᱢᱟᱥᱮ ᱜᱚᱢᱠᱮ, ᱵᱤᱱ ᱞᱟᱹᱭᱟ ᱱᱚᱣᱟ ᱠᱚ ᱤᱫᱤ ᱠᱟᱛᱮ ᱪᱮᱫ ᱞᱮᱠᱟᱱᱟᱜ ᱢᱤᱫᱴᱤᱡ ᱟᱯᱮ ᱱᱚᱣᱟ ᱯᱮ ᱥᱚᱢᱟᱫᱷᱟᱱ ᱞᱟᱹᱜᱤᱫ? ᱱᱚᱣᱟ ᱥᱚᱢᱟᱫᱷᱟᱱᱚᱜᱼᱟ, ᱡᱟᱠᱤ ᱱᱚᱣᱟ ᱪᱟᱸᱫᱟᱵᱤᱞᱟ ᱟᱛᱳ ᱨᱮᱱ ᱢᱚᱬᱮ ᱢᱟᱯᱟᱧᱡᱤ ᱟᱨ ᱟᱛᱳ ᱦᱚᱲ ᱡᱚᱠᱷᱚᱱ ᱯᱟᱱᱰᱨᱟᱢ ᱦᱮᱢᱵᱨᱚᱢ ᱜᱚᱢᱠᱮ ᱛᱟᱹᱠᱤᱱ ᱴᱷᱮᱱ ᱱᱚᱣᱟ ᱚᱥᱩᱵᱤᱫᱷᱟ ᱠᱚ ᱥᱚᱫᱚᱨ ᱠᱮᱜᱼᱟ ᱟᱨ ᱠᱚ ᱨᱟᱜ ᱦᱚᱢᱚᱨ ᱮᱱᱟ ᱡᱮ ᱪᱤᱠᱟᱹᱛᱮ ᱟᱞᱮᱭᱟᱜ ᱡᱟᱦᱮᱨ ᱯᱮ ᱵᱟᱧᱪᱟᱣ ᱫᱚᱦᱚ ᱟᱞᱮᱭᱟ, ᱡᱮᱦᱮᱛᱩ ᱟᱞᱮ ᱚᱸᱰᱮ ᱢᱟ, ᱟᱞᱮ ᱟᱹᱛᱩ ᱨᱮᱢᱟ ᱯᱩᱨᱟᱹᱱ ᱡᱟᱹᱛᱤ ᱦᱚᱲ ᱠᱚ ᱰᱷᱮᱨ ᱜᱮᱭᱟ, ᱥᱟᱸᱜᱮ ᱜᱮᱭᱟ ᱠᱚ, ᱟᱞᱮ ᱢᱟ ᱠᱚᱢ ᱜᱮᱭᱟᱞᱮ᱾ ᱚᱱᱟ ᱨᱮᱱᱟᱝ ᱡᱚᱵᱨᱚᱱ ᱟᱞᱮ ᱠᱚ ᱪᱮᱛᱟᱱ ᱨᱮ ᱫᱷᱚᱢᱚᱠ ᱪᱚᱢᱚᱠ ᱥᱮ ᱫᱟᱲᱮ ᱦᱮᱞᱟᱣ ᱤᱫᱤ ᱠᱟᱛᱮ ᱟᱞᱮ ᱠᱚ ᱡᱚᱵᱚᱨᱫᱚᱥᱛ ᱟᱞᱮᱭᱟᱜ ᱡᱟᱦᱮᱨ ᱠᱚ ᱨᱮᱡᱮᱫ ᱞᱮᱭᱟ᱾ ᱱᱚᱣᱟ ᱠᱚᱫᱚ ᱪᱮᱫ ᱩᱭᱦᱟᱹᱨ ᱨᱮᱱᱟᱜ ᱯᱮ ᱫᱚᱦᱚ ᱟᱠᱟᱫᱼᱟ ᱱᱟᱦᱟᱜ? ᱪᱮᱫ ᱞᱮᱠᱟᱛᱮ ᱱᱚᱣᱟ ᱯᱮ ᱫᱩᱜᱟ ᱠᱚᱣᱟ? ᱱᱚᱣᱟ ᱞᱮ ᱩᱭᱦᱟᱹᱨ ᱟᱠᱟᱫᱼᱟ ᱡᱮ ᱱᱚᱣᱟ ᱞᱮ ᱫᱩᱜ ᱨᱟᱲᱟ ᱠᱚᱣᱟ ᱟᱨ ᱯᱨᱚᱥᱟᱥᱚᱱ ᱯᱟᱦᱴᱟ ᱠᱷᱚᱱ ᱥᱚᱝ ᱩᱰᱩᱠ ᱠᱟᱛᱮ ᱟᱠᱚᱣᱟᱜ ᱡᱟᱦᱮᱨ ᱞᱮ ᱫᱤᱞᱟᱹᱣ ᱟᱠᱚᱣᱟ᱾ ᱟᱨ ᱡᱟᱦᱟᱸ ᱜᱮ, ᱡᱟᱦᱟᱸ ᱛᱤᱱᱟᱹᱜ ᱱᱚᱣᱟ ᱨᱮᱱᱟᱜ ᱟᱹᱭᱤᱱ ᱠᱟᱹᱱᱩᱱ ᱞᱮᱠᱟᱛᱮ ᱞᱟᱹᱲᱦᱟᱹᱭ ᱢᱮᱱᱟᱜᱼᱟ, ᱱᱚᱣᱟ ᱯᱩᱨᱱᱚ ᱢᱟᱛᱨᱟ ᱨᱮ ᱡᱤᱞᱟ ᱯᱮᱥᱟ ᱜᱨᱟᱢ ᱥᱮᱵᱟ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ ᱯᱩᱨᱟᱹ ᱥᱚᱦᱚᱡᱳᱜᱽ ᱢᱮᱱᱟᱭᱟ᱾ ᱟᱨ ᱚᱱᱟ ᱞᱮᱠᱟᱛᱮ ᱱᱚᱣᱟ ᱨᱮᱱᱟᱜ ᱠᱟᱹᱢᱤ ᱦᱚᱨᱟ ᱱᱚᱜᱼᱚᱭ ᱪᱟᱞᱟᱣᱮᱱ ᱪᱟᱸᱫᱚ ᱠᱷᱚᱱ ᱮᱛᱚᱦᱚᱵ ᱟᱠᱟᱱᱟ᱾ ᱪᱟᱞᱟᱣᱮᱱ ᱪᱟᱸᱫᱚ ᱨᱮ ᱟᱞᱮ ᱛᱚᱦᱥᱤᱞᱫᱟᱨ ᱱᱚᱣᱟ ᱰᱤᱢᱟᱨᱠᱮᱥᱚᱱ ᱵᱟᱠᱷᱨᱟ ᱛᱮ ᱟᱞᱮ ᱞᱮ ᱚᱵᱷᱤᱡᱳᱜᱽ ᱠᱟᱫᱮᱭᱟ ᱟᱨ ᱫᱚᱨᱠᱷᱟᱥᱛ ᱞᱮ ᱮᱯᱞᱟᱭ ᱠᱟᱜᱼᱟ, ᱡᱟᱦᱟᱸ ᱯᱷᱚᱲᱚ ᱨᱮ ᱩᱱᱤ ᱢᱤᱫᱴᱟᱝ ᱛᱟᱹᱨᱤᱠᱷ ᱯᱚᱨᱮ ᱢᱤᱫᱴᱟᱝ ᱛᱟᱹᱨᱤᱠᱷ ᱱᱚᱝᱠᱟᱭ ᱪᱮᱧᱡᱽ ᱤᱫᱤ ᱞᱮᱜᱼᱟ, ᱡᱟᱦᱟᱸ ᱯᱷᱚᱲᱚ ᱛᱮᱦᱮᱧ ᱱᱚᱣᱟ ᱛᱟᱹᱨᱤᱠᱷ ᱛᱟᱦᱮᱸ ᱠᱟᱱᱟ 13/4/2023 ᱢᱚᱥᱤᱦᱟ᱾ ᱟᱫᱚ ᱛᱮᱦᱮᱧ ᱩᱱᱤ ᱞᱟᱹᱭ ᱠᱮᱜᱼᱟ, "ᱫᱚ ᱵᱟᱝ, ᱴᱷᱤᱠ ᱜᱮᱭᱟ, ᱛᱚᱵᱮ ᱟᱯᱮᱭᱟᱜ ᱠᱟᱛᱷᱟᱧ ᱟᱸᱡᱚᱢᱮᱜᱼᱟ ᱟᱨ ᱟᱯᱮ ᱱᱚᱣᱟ ᱡᱟᱦᱮᱨ ᱜᱟᱲ ᱪᱮᱫ ᱞᱮᱠᱟ, ᱚᱠᱟ ᱥᱛᱷᱤᱛᱤ ᱨᱮ ᱢᱮᱱᱟᱜᱼᱟ, ᱤᱧ ᱠᱟᱹᱴᱤᱡ ᱪᱟᱞᱟᱣ ᱠᱟᱛᱮ ᱟᱯᱮᱭᱟᱜ ᱚᱱᱟ ᱡᱟᱦᱮᱨ ᱤᱧ ᱛᱩᱞᱟᱹ ᱡᱚᱠᱷᱟ ᱟᱹᱜᱩᱭᱟ, ᱡᱟᱠᱤ ᱚᱱᱟ ᱨᱮᱭᱟᱜ ᱯᱚᱨᱤᱥᱛᱷᱤᱛᱤ ᱪᱟᱨᱤᱯᱟᱨᱥᱚ ᱫᱤᱜᱚ ᱨᱮᱱᱟᱜ ᱤᱧᱤᱧ ᱧᱮᱞ ᱟᱹᱜᱩᱭᱟ᱾" ᱟᱨ ᱛᱮᱦᱮᱧ ᱫᱚ ᱤᱱᱠᱩᱭᱟᱨᱤ ᱞᱟᱹᱜᱤᱫ ᱛᱮ ᱥᱮᱴᱮᱨ ᱞᱮᱱᱟᱭ ᱟᱨᱮ ᱧᱮᱞ ᱟᱹᱜᱩ ᱠᱮᱜᱼᱟ᱾ ᱟᱨ ᱚᱱᱟ ᱪᱟᱨᱤᱯᱟᱨᱥᱚ ᱨᱮ ᱡᱟᱦᱟᱸᱭ ᱠᱚ ᱫᱚᱠᱷᱚᱞ ᱟᱠᱟᱜᱼᱟ, ᱡᱟᱦᱟᱸᱭ ᱠᱚ ᱢᱟᱜ ᱠᱟᱛᱮ ᱠᱚ ᱥᱮᱴᱮᱨ ᱟᱠᱟᱜᱼᱟ, ᱡᱟᱦᱟᱸᱭ ᱠᱚ ᱦᱩᱰᱤᱧ ᱦᱩᱰᱤᱧ ᱪᱟᱵᱟ ᱟᱠᱟᱜᱼᱟ, ᱩᱱᱠᱩ ᱠᱚᱦᱚᱸ ᱱᱚᱰᱮ ᱰᱟᱠᱟᱣ ᱠᱮᱫ ᱠᱚᱣᱟ, ᱟᱠᱚ ᱠᱚᱣᱟᱜ ᱰᱚᱠᱩᱢᱮᱱᱴᱥ ᱠᱚᱭ ᱠᱷᱚᱡᱽ ᱠᱮᱫ ᱠᱚᱣᱟ᱾ ᱛᱮᱦᱮᱧᱟᱜ ᱱᱚᱣᱟ ᱰᱚᱠᱩᱢᱮᱱᱴᱥ ᱫᱚ ᱱᱩᱠᱩ ᱟᱵᱚ ᱥᱟᱱᱛᱟᱲ ᱡᱟᱹᱛᱤ ᱨᱮ ᱥᱮ ᱟᱵᱚ ᱱᱚᱣᱟ ᱪᱟᱸᱫᱟᱵᱤᱞᱟᱹ ᱟᱹᱛᱩ ᱨᱮ ᱱᱚᱣᱟ ᱡᱟᱦᱮᱨ ᱜᱟᱲ ᱧᱩᱛᱩᱢ ᱛᱮᱜᱮ ᱚᱱᱟ ᱰᱚᱠᱩᱢᱮᱱᱴᱥ ᱫᱚ ᱢᱮᱱᱟᱜᱼᱟ᱾ ᱡᱟᱠᱤ ᱱᱚᱣᱟ ᱨᱮᱠᱚᱨᱰ ᱨᱮ ᱢᱮᱱᱟᱜᱼᱟ, 44 ᱰᱤᱥᱢᱤᱞ ᱢᱮᱱᱟᱜᱼᱟ ᱡᱟᱦᱮᱨ ᱜᱟᱲ ᱦᱤᱥᱟᱹᱵ ᱛᱮ, ᱡᱟᱠᱤ ᱡᱟᱦᱮᱨ ᱴᱷᱟᱹᱠᱨᱟᱱ ᱧᱩᱛᱩᱢ ᱛᱮ ᱱᱚᱣᱟ 44 ᱰᱤᱥᱢᱤᱞ ᱢᱮᱱᱟᱜᱼᱟ᱾ ᱠᱤᱱᱛᱩ ᱱᱚᱣᱟ ᱟᱹᱛᱩ ᱨᱮᱱ ᱡᱮ ᱩᱱᱠᱩ ᱯᱩᱨᱟᱱ ᱡᱟᱹᱛᱤ, ᱩᱱᱠᱩ ᱟᱠᱚᱣᱟᱜ ᱦᱚᱸ ᱢᱤᱫᱴᱟᱝ ᱵᱚᱸᱜᱟ ᱛᱷᱟᱱ ᱢᱮᱱᱟᱜᱼᱟ, ᱡᱟᱠᱤ ᱵᱟᱸᱥᱯᱟᱴ ᱴᱷᱟᱹᱠᱨᱟᱹᱱᱤ ᱠᱚ ᱢᱮᱛᱟᱭ ᱠᱟᱱᱟ᱾ ᱚᱱᱟ ᱫᱚ ᱟᱠᱚᱣᱟᱜ 2 ᱰᱤᱥᱢᱤᱞ ᱢᱮᱱᱟᱜᱼᱟ᱾ ᱠᱤᱱᱛᱩ ᱱᱚᱰᱮ ᱥᱚᱲᱚᱡᱚᱱᱛᱨᱚ ᱤᱫᱤ ᱠᱟᱛᱮ ᱡᱮ ᱫᱷᱚᱨᱢᱚ ᱱᱚᱥᱴᱚ ᱨᱮᱱᱟᱜ ᱩᱫᱽᱫᱮᱥᱥᱚ ᱤᱫᱤ ᱠᱟᱛᱮ ᱱᱩᱠᱩ ᱥᱚᱲᱚᱡᱚᱱᱛᱨᱚ ᱠᱟᱛᱮ ᱡᱮ ᱱᱚᱣᱟ ᱡᱟᱦᱮᱨ ᱜᱟᱲ ᱪᱮᱫ ᱞᱮᱠᱟ ᱨᱮᱠᱚ ᱞᱳᱯ ᱛᱟᱠᱚᱣᱟ, ᱚᱱᱟ ᱥᱚᱲᱚᱡᱚᱱᱛᱨᱚ ᱱᱚᱰᱮ ᱠᱚ ᱮᱯᱞᱟᱭ ᱠᱟᱜᱼᱟ᱾ ᱡᱮ ᱩᱱᱠᱩ ᱠᱚ ᱢᱮᱱᱮᱜᱼᱟ, ᱱᱚᱣᱟ ᱡᱟᱦᱮᱨ ᱜᱟᱲ ᱫᱚ ᱟᱞᱮ ᱵᱟᱸᱥᱯᱟᱴ ᱴᱷᱟᱹᱠᱨᱟᱹᱱᱤᱭᱟᱜ ᱛᱷᱟᱱ ᱠᱟᱱᱟ, ᱟᱨ ᱚᱱᱟᱛᱮ ᱱᱚᱣᱟ ᱡᱟᱦᱮᱨ ᱜᱟᱲ ᱫᱚ ᱟᱞᱮᱭᱟᱜ ᱠᱟᱱᱟ, ᱵᱟᱸᱥᱯᱟᱴ ᱴᱷᱟᱹᱠᱨᱟᱹᱱᱤᱭᱟᱜ ᱛᱷᱟᱱ ᱠᱟᱱᱟ ᱢᱮᱱᱛᱮ ᱟᱠᱚ ᱠᱚ ᱫᱟᱹᱵᱤᱭᱮᱜᱼᱟ᱾ ᱠᱤᱱᱛᱩ ᱱᱚᱰᱮ ᱟᱞᱮ ᱨᱮᱠᱚᱨᱰ ᱞᱮ ᱫᱮᱠᱷᱟᱣ ᱟᱫᱮᱭᱟ, ᱛᱚᱦᱥᱤᱞᱫᱟᱨ ᱱᱚᱰᱮ ᱧᱮᱞ ᱠᱮᱜᱼᱟᱭ, ᱥᱟᱹᱨᱤᱜᱮ ᱱᱚᱣᱟ ᱫᱚ ᱡᱟᱦᱮᱨ ᱵᱚᱸᱜᱟ ᱴᱷᱟᱹᱠᱨᱟᱹᱱ ᱛᱷᱟᱱ ᱠᱟᱱᱟ, ᱵᱟᱸᱥᱯᱟᱴ ᱴᱷᱟᱹᱠᱨᱟᱹᱱ ᱛᱷᱟᱱ ᱫᱚ ᱟᱨ ᱢᱤᱫᱴᱟᱝ ᱦᱟᱯ ᱠᱤᱞᱳᱢᱤᱴᱟᱨ ᱠᱷᱚᱱ ᱥᱟᱺᱜᱤᱧ ᱨᱮ ᱚᱸᱰᱮ ᱫᱚ ᱢᱮᱱᱟᱜᱼᱟ, 2 ᱰᱤᱥᱢᱤᱞ᱾ ᱱᱚᱣᱟ ᱫᱚ ᱥᱟᱱᱛᱟᱲ ᱠᱚᱣᱟᱜ ᱡᱟᱦᱮᱨ ᱛᱷᱟᱱ ᱠᱟᱱᱟ ᱢᱮᱱᱛᱮ ᱚᱱᱟ ᱠᱞᱤᱭᱟᱨ ᱠᱮᱜᱼᱟᱭ᱾ ᱛᱟᱨᱯᱚᱨᱮ ᱱᱤᱭᱟᱹ ᱯᱚᱨᱮ ᱟᱡ ᱯᱚᱫᱚᱠᱷᱮᱯ ᱤᱫᱤ ᱞᱟᱹᱜᱤᱫ ᱛᱮ ᱞᱟᱹᱭᱟᱫ ᱠᱚᱣᱟ, ᱡᱩᱫᱤ ᱟᱯᱮᱭᱟᱜ ᱡᱩᱫᱤ ᱱᱚᱰᱮ ᱯᱮ ᱫᱟᱹᱵᱤᱜ ᱠᱷᱟᱱ, ᱟᱡ ᱦᱚᱸ ᱨᱳᱠ ᱴᱷᱳᱠᱮ ᱞᱟᱹᱭᱟᱫ ᱠᱚᱣᱟᱭ, ᱡᱩᱫᱤ ᱟᱯᱮ ᱯᱮ ᱫᱟᱹᱵᱤᱜ ᱠᱷᱟᱱ ᱱᱚᱣᱟ ᱡᱟᱦᱮᱨ ᱜᱟᱲ ᱫᱚ ᱟᱯᱮᱭᱟᱜ ᱵᱟᱸᱥᱯᱟᱴ ᱴᱷᱟᱹᱠᱨᱟᱹᱱᱤ ᱛᱷᱟᱱ ᱠᱟᱱᱟ, ᱛᱚᱵᱮ ᱫᱚ ᱟᱯᱮ ᱪᱟᱞᱟᱜ ᱛᱮ RDC ᱨᱮ ᱠᱮᱥ ᱯᱮ᱾ ᱛᱚ ᱱᱚᱰᱮ ᱟᱹᱫᱤᱵᱟᱹᱥᱤ ᱠᱚ ᱫᱷᱚᱨᱢᱟᱱᱛᱤᱠᱚᱨᱚᱱ ᱨᱮᱱᱟᱜ ᱱᱚᱣᱟ ᱢᱤᱫᱴᱤᱡ ᱟᱹᱰᱤ ᱢᱟᱨᱟᱝ ᱥᱚᱲᱚᱡᱚᱱᱛᱨᱚ ᱠᱟᱱᱟ᱾ ᱡᱟᱦᱟᱸ ᱞᱮᱠᱟ ᱟᱠᱚᱨᱮᱱ ᱵᱚᱸᱜᱟ ᱵᱩᱨᱩ, ᱯᱩᱨᱟᱹᱱ ᱦᱚᱲ ᱫᱚ ᱱᱟᱦᱟᱜ ᱩᱱᱠᱩ ᱫᱚ ᱡᱮᱱᱟᱨᱮᱞ ᱠᱟᱥᱴ ᱦᱚᱲ ᱠᱟᱱᱟ ᱠᱚ, ᱩᱱᱠᱩ ᱱᱩᱠᱩ ᱟᱹᱫᱤᱵᱟᱹᱥᱤ ᱥᱟᱱᱛᱟᱲ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱠᱚ ᱫᱷᱚᱨᱢᱟᱱᱛᱤᱠᱚᱨᱚᱱ ᱨᱮᱱᱟᱜ ᱢᱤᱫᱴᱤᱡ ᱥᱚᱲᱚᱡᱚᱱᱛᱨᱚ ᱠᱟᱱᱟ᱾ ᱤᱧ ᱥᱟᱞᱟᱜ ᱛᱮ ᱡᱤᱞᱟ ᱯᱮᱥᱟ ᱠᱳᱚᱨᱰᱤᱱᱮᱥᱚᱱ ᱠᱚᱢᱤᱴᱤ, ᱡᱟᱦᱟᱸ ᱫᱚ ᱡᱩᱣᱟᱹᱱ ᱜᱟᱶᱛᱟ ᱯᱟᱨᱥᱮᱛ ᱜᱚᱢᱠᱮ ᱫᱩᱞᱟᱨᱟᱢ ᱢᱩᱨᱢᱩ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱ ᱦᱚᱸ ᱵᱚᱱ ᱠᱩᱞᱤ ᱠᱤᱱᱟ᱾ ᱜᱚᱢᱠᱮ, ᱡᱟᱦᱟᱸ ᱞᱮᱠᱟ ᱱᱩᱠᱩ ᱫᱷᱚᱨᱢᱟᱱᱛᱤᱠᱚᱨᱚᱱ ᱨᱮᱱᱟᱜ ᱢᱤᱫᱴᱤᱡ ᱟᱠᱚ ᱧᱤᱫᱟᱹ ᱠᱤ ᱧᱤᱫᱟᱹ ᱯᱩᱨᱟᱹ ᱵᱚᱸᱜᱟ ᱵᱩᱨᱩ ᱠᱚ ᱟᱹᱜᱩ ᱠᱮᱫ ᱛᱮ ᱱᱚᱰᱮ ᱠᱚ ᱫᱚᱦᱚ ᱠᱮᱫ ᱠᱚᱣᱟ, ᱛᱚ ᱱᱚᱣᱟ ᱨᱮᱱᱟᱜ ᱠᱟᱹᱢᱤ ᱦᱚᱨᱟ ᱟᱯᱮ ᱢᱟᱲᱟᱝ ᱥᱮᱱ ᱪᱮᱫ ᱞᱮᱠᱟᱱᱟᱜ ᱯᱮ ᱟᱛᱨᱮᱭᱟ? ᱢᱟᱲᱟᱝ ᱥᱮᱱ ᱫᱚ ᱱᱟ ᱮᱠ ᱨᱮᱢᱟ ᱟᱹᱭᱤᱱ ᱛᱮᱜᱮ ᱱᱟᱜ ᱵᱚᱱ ᱪᱟᱞᱟᱜᱼᱟ᱾ ᱛᱚᱵᱮ ᱱᱤᱛ ᱫᱷᱟᱹᱵᱤᱡ ᱛᱮ ᱟᱵᱚ ᱟᱹᱭᱤᱱ ᱨᱮᱱᱟᱜ ᱯᱟᱦᱴᱟ ᱠᱷᱚᱱ ᱫᱚ ᱟᱵᱚ ᱜᱨᱤᱱ ᱥᱤᱜᱽᱱᱟᱞ ᱮᱢ ᱠᱟᱣᱟᱫ ᱵᱚᱱᱟ, ᱡᱟᱦᱟᱸ ᱠᱤ ᱟᱵᱚᱣᱟᱜ ᱠᱟᱜᱚᱡᱽ ᱯᱚᱛᱨᱚ ᱢᱮᱱᱟᱜᱼᱟ᱾ ᱛᱚ ᱱᱚᱣᱟ ᱯᱷᱤᱯᱛᱷ ᱥᱤᱰᱩᱞ ᱮᱨᱤᱭᱟ ᱠᱟᱱᱟ, ᱱᱚᱣᱟ ᱫᱚ ᱟᱹᱫᱤᱵᱟᱹᱥᱤ ᱠᱚᱣᱟᱜ ᱵᱚᱦᱩᱞ ᱚᱧᱪᱚᱞ ᱠᱟᱱᱟ, ᱛᱚ ᱟᱨᱦᱚᱸ ᱚᱱᱟ ᱯᱷᱤᱯᱛᱷ ᱥᱤᱰᱩᱞ ᱮᱨᱤᱭᱟ ᱨᱮᱜᱮ ᱟᱹᱫᱤᱵᱟᱹᱥᱤ ᱠᱚ ᱦᱚᱭᱨᱟᱱᱚᱜ ᱠᱟᱱᱟ, ᱱᱚᱣᱟ ᱠᱚᱫᱚ ᱪᱮᱫ ᱞᱮᱠᱟ? ᱟᱫᱚ ᱱᱚᱣᱟ ᱫᱚ ᱞᱟᱡᱟᱣ ᱯᱟᱠᱟᱲ ᱠᱟᱛᱷᱟ, ᱛᱮᱦᱮᱧ ᱟᱵᱚ ᱦᱚᱲ ᱜᱮ ᱱᱚᱣᱟ ᱵᱟᱵᱚᱫ ᱛᱮᱫᱚ ᱫᱟᱹᱭᱤ᱾ ᱟᱵᱚ ᱱᱚᱣᱟ ᱯᱷᱤᱯᱛᱷ ᱥᱤᱰᱩᱞ ᱚᱧᱪᱚᱞ ᱨᱮ ᱟᱵᱚᱨᱮᱱ ᱟᱹᱫᱤᱵᱟᱹᱥᱤ ᱦᱚᱲ ᱦᱚᱭᱨᱟᱱᱚᱜ ᱨᱮᱱᱟᱜ ᱢᱩᱲ ᱠᱟᱨᱚᱱ ᱫᱚ ᱦᱩᱭᱱᱟ ᱟᱵᱚᱣᱟᱜ, ᱢᱟᱱᱮ, ᱵᱟᱝ ᱠᱷᱟᱢ ᱠᱷᱮᱭᱟᱞᱤ᱾ ᱛᱮ, ᱠᱷᱟᱢ ᱠᱷᱤᱭᱟᱞᱤ ᱛᱮ᱾ ᱛᱤᱱᱟᱹᱜ ᱞᱚᱜᱚᱱ ᱦᱟᱸᱜ ᱱᱚᱣᱟ ᱯᱮ ᱥᱚᱞᱦᱮ ᱞᱟᱹᱜᱤᱫ ᱛᱮ ᱱᱚᱣᱟ ᱱᱟᱦᱟᱜ ᱯᱮ ᱠᱩᱨᱩᱢᱩᱴᱩᱭᱟ? ᱛᱚ ᱥᱚᱞᱦᱮᱭᱟᱵᱚᱱ ᱟᱹᱰᱤ ᱞᱚᱜᱚᱱ᱾ ᱛᱚᱵᱮ ᱱᱚᱰᱮ ᱱᱟᱦᱟᱜ ᱱᱤᱱᱟᱹᱝ ᱠᱟᱛᱷᱟ ᱞᱤᱧ ᱢᱮᱱᱟ, ᱛᱮᱦᱮᱧ ᱱᱩᱠᱩ ᱯᱷᱤᱯᱛᱷ ᱥᱤᱰᱩᱞ ᱚᱧᱪᱚᱞ ᱨᱮ ᱛᱮᱦᱮᱧ ᱟᱹᱫᱤᱵᱟᱹᱥᱤ ᱵᱚᱸᱜᱟ ᱵᱩᱨᱩ ᱠᱩᱢᱵᱽᱲᱩ ᱨᱤᱱ ᱩᱥᱛᱟᱫ ᱫᱚ ᱦᱩᱭᱩᱜ ᱠᱟᱱᱟ ᱱᱩᱠᱩ ᱡᱮᱱᱟᱨᱟᱞ ᱜᱮ᱾ ᱩᱫᱟᱦᱚᱨᱚᱱ ᱵᱚᱱ ᱢᱮᱱᱟ, ᱚᱠᱟ ᱠᱤ ᱯᱟᱹᱦᱤᱞ ᱵᱚᱱ ᱵᱟᱲᱟᱭᱟ ᱥᱨᱤ ᱡᱚᱜᱚᱱᱱᱟᱛᱷ ᱴᱷᱟᱹᱠᱩᱨ ᱦᱚᱸ 18 ᱫᱮᱣᱲᱤ ᱨᱮ ᱛᱟᱦᱮᱸ ᱠᱟᱱᱟ, ᱚᱸᱰᱮ ᱠᱷᱚᱱ ᱢᱤᱫᱴᱟᱝ ᱫᱤᱠᱩ ᱜᱮ ᱱᱟᱦᱟᱜ ᱠᱩᱢᱵᱽᱲᱩ ᱤᱫᱤ ᱠᱟᱛᱮ ᱦᱟᱱᱮ ᱯᱩᱨᱤ ᱨᱮᱠᱚ ᱵᱟᱹᱭᱥᱟᱹᱣ ᱠᱟᱫᱮᱭᱟ ᱟᱨ ᱠᱚ ᱞᱟᱹᱭᱮᱜᱼᱟ ᱩᱱᱤ ᱫᱚ ᱟᱞᱮᱭᱤᱡ ᱵᱚᱸᱜᱟ ᱠᱟᱱᱟᱭ᱾ ᱟᱨ ᱛᱮᱦᱮᱧ ᱟᱵᱚ ᱟᱹᱫᱤᱵᱟᱹᱥᱤ ᱦᱚᱲ ᱦᱚᱸ ᱱᱩᱱᱟᱹᱜ ᱵᱚᱱ ᱢᱩᱨᱩᱠᱚᱜ ᱠᱟᱱᱟ, ᱱᱩᱱᱟᱹᱜ ᱵᱚᱱ ᱵᱚᱠᱟᱜ ᱠᱟᱱᱟ᱾ ᱛᱮᱦᱮᱧ ᱡᱟᱦᱟᱸ ᱵᱚᱸᱜᱟ ᱵᱩᱨᱩ ᱨᱮᱜᱮ ᱛᱮᱦᱮᱧ ᱱᱚᱰᱮᱱᱟᱜ ᱱᱚᱣᱟ ᱡᱟᱦᱮᱨ ᱨᱮ ᱢᱮᱱ ᱞᱮᱠᱷᱟᱱ ᱫᱚ ᱦᱮᱡ ᱮᱱᱟ, ᱟᱨ ᱧᱤᱫᱟᱹ ᱵᱷᱤᱛᱤᱨ ᱨᱮᱠᱚ ᱟᱹᱜᱩ ᱦᱚᱴᱚ ᱠᱟᱫ ᱠᱚᱣᱟ ᱵᱚᱸᱜᱟ ᱵᱩᱨᱩ, ᱟᱨ ᱚᱱᱟ ᱵᱚᱸᱜᱟ ᱵᱩᱨᱩ ᱫᱚᱥᱟᱨ ᱦᱤᱞᱳᱜ ᱧᱮᱞ ᱠᱟᱛᱮ ᱦᱚᱲ ᱠᱚ ᱢᱮᱱᱟ, "ᱪᱮ ᱥᱚᱨᱚᱜ ᱠᱷᱚᱱ ᱠᱚ ᱩᱯᱮᱞ ᱟᱠᱟᱱᱟ, ᱟᱨ ᱠᱤ ᱟᱠᱚ ᱛᱮᱠᱚ ᱦᱮᱡ ᱟᱠᱟᱱᱟ?" ᱚᱱᱟ ᱢᱟ ᱟᱹᱰᱤ ᱨᱟᱹᱥᱠᱟᱹ ᱠᱟᱛᱷᱟ ᱠᱟᱱᱟ ᱥᱟᱹᱨᱤᱜᱮ᱾ ᱛᱚᱵᱮ ᱛᱮᱦᱮᱧ ᱱᱚᱰᱮ ᱱᱟᱜ ᱱᱟᱭᱠᱮ ᱵᱟᱵᱟ ᱛᱟᱹᱠᱤᱱ ᱚᱠᱟ ᱠᱤᱱ ᱟᱠᱚ ᱱᱟᱜ ᱩᱱ ᱡᱚᱦᱚᱜ ᱠᱚ ᱚᱠᱚᱭ ᱱᱟᱭᱠᱮ ᱛᱟᱦᱮᱸ ᱠᱟᱱᱟ, ᱩᱱ ᱡᱚᱦᱚᱜ ᱢᱮᱱ ᱫᱚᱨᱠᱟᱨ ᱠᱟᱱᱟ, ᱱᱩᱠᱩ ᱫᱚ ᱟᱞᱮᱨᱮᱱ ᱵᱚᱸᱜᱟ ᱠᱟᱱᱟ ᱠᱚ᱾ ᱛᱚᱵᱮ ᱱᱩᱠᱩ ᱱᱟᱜ ᱚᱠᱚᱭ ᱠᱩᱢᱵᱽᱲᱩ ᱠᱟᱱᱟ, ᱫᱤᱥᱚᱢ ᱠᱩᱢᱵᱽᱲᱩ ᱵᱚᱱ ᱢᱮᱱᱮᱫᱼᱟ, ᱩᱱᱠᱩ ᱫᱤᱠᱩ ᱢᱟᱱᱮ ᱫᱤᱥᱚᱢ ᱠᱩᱢᱵᱽᱲᱩ᱾ ᱩᱱᱠᱩ ᱫᱤᱥᱚᱢ ᱠᱩᱢᱵᱽᱲᱩ ᱜᱮ ᱪᱮᱫᱟᱜ ᱱᱚᱝᱠᱟ ᱟᱠᱚᱣᱟᱜ ᱵᱟᱸᱥ ᱯᱟᱴᱮᱱ ᱟᱨ ᱡᱟᱦᱟᱸ ᱯᱟᱴᱮᱱ, ᱩᱱᱤ ᱯᱟᱴ ᱫᱚ ᱪᱮᱫᱟᱜ ᱱᱚᱰᱮ ᱫᱚ ᱵᱚᱸᱜᱟ ᱵᱩᱨᱩ ᱨᱮᱱᱟᱜ ᱥᱩᱡᱳᱜᱽ ᱫᱚᱠᱚ ᱮᱢᱟ ᱫᱮᱭᱟ? ᱛᱚ ᱦᱚᱨᱦᱚ ᱛᱟᱦᱮᱱ ᱫᱚᱨᱠᱟᱨᱚᱜ ᱠᱟᱱᱟ᱾ ᱟᱨ ᱱᱩᱠᱩ ᱫᱚ ᱚᱱᱠᱟᱱ ᱵᱮᱵᱚᱥᱛᱷᱟ ᱜᱮ ᱢᱮᱱᱟᱜ ᱛᱟᱠᱚᱣᱟ, ᱱᱩᱠᱩ ᱫᱚ ᱮᱠᱷᱮᱱ ᱠᱩᱢᱵᱽᱲᱩ ᱠᱟᱱᱟ ᱠᱚ᱾ ᱟᱢ ᱫᱤᱥᱚᱢ ᱠᱩᱢᱵᱽᱲᱩ ᱵᱚᱱ ᱢᱮᱱᱮᱫᱼᱟ ᱯᱟᱨᱟ, ᱫᱤᱠᱩ, ᱫᱤ ᱨᱮ ᱦᱩᱭᱱᱟ ᱫᱤᱥᱚᱢ, ᱠᱩ ᱨᱮ ᱦᱩᱭᱱᱟ ᱠᱩᱢᱵᱽᱲᱩ, ᱫᱤᱥᱚᱢ ᱠᱩᱢᱵᱽᱲᱩ᱾ ᱛᱟᱦᱞᱮ ᱱᱩᱠᱩ ᱫᱤᱥᱚᱢ ᱠᱩᱢᱵᱽᱲᱩ ᱚᱨᱛᱷᱟᱛ ᱟᱠᱚᱣᱟᱜ ᱪᱚᱠᱨᱟᱱᱛᱚ ᱟᱵᱚ ᱵᱟᱲᱟᱭ ᱫᱚᱨᱠᱟᱨ᱾ ᱱᱚᱣᱟ ᱠᱚ ᱤᱱᱠᱩᱣᱟᱨᱤ ᱵᱟᱠᱷᱨᱟ ᱛᱮ ᱛᱮᱦᱮᱧ ᱛᱚᱦᱥᱤᱞᱫᱟᱨ ᱛᱟᱹᱠᱤᱱ ᱦᱮᱡ ᱞᱮᱱ ᱛᱟᱦᱮᱸᱫ ᱟᱨ ᱛᱚᱦᱥᱤᱞᱫᱟᱨ ᱛᱟᱹᱠᱤᱱ ᱱᱚᱣᱟ ᱠᱤᱱ ᱞᱟᱹᱭ ᱦᱚᱪᱚ ᱞᱮᱫ ᱛᱟᱦᱮᱸᱫ, ᱱᱚᱣᱟ ᱫᱚ ᱱᱚᱰᱮ ᱫᱚ ᱵᱟᱝ ᱥᱚᱢᱟᱫᱷᱟᱱᱚᱜᱼᱟ, ᱮᱴᱟᱜ ᱨᱮ ᱠᱳᱨᱴ ᱨᱮ ᱥᱚᱢᱟᱫᱷᱟᱱᱚᱜᱼᱟ ᱢᱮᱱᱛᱮ ᱠᱤᱱ ᱞᱟᱹᱭ ᱦᱚᱪᱚ ᱞᱮᱫ ᱛᱟᱦᱮᱸᱫ᱾ ᱟᱨ ᱱᱚᱣᱟ ᱫᱚ ᱟᱹᱫᱤᱵᱟᱹᱥᱤ ᱠᱚᱣᱟᱜ ᱡᱟᱭᱜᱟ ᱠᱟᱱᱟ ᱟᱨ ᱟᱹᱫᱤᱵᱟᱹᱥᱤᱭᱟᱜ ᱢᱮᱱᱛᱮ ᱜᱮ ᱛᱟᱦᱮᱱᱟ ᱢᱮᱱᱛᱮ ᱠᱤᱱ ᱞᱟᱹᱭ ᱦᱚᱪᱚ ᱞᱮᱫ ᱛᱟᱦᱮᱸᱫ᱾ ᱢᱟ ᱛᱚᱵᱮ ᱠᱮᱢᱮᱨᱟᱢᱮᱱ ᱫᱩᱨᱜᱟ ᱥᱟᱶ ᱤᱧ ᱥᱩᱵᱨᱚᱛ, ᱱᱚᱣᱟ ᱪᱟᱸᱫᱟᱵᱤᱞᱟᱹ ᱠᱷᱚᱱᱟᱜ ᱴᱨᱟᱭᱤᱵᱽ ᱴᱤᱵᱷᱤ᱾ ᱫᱩᱢᱠᱟ ᱰᱤᱥᱤ 33 ᱫᱚᱯᱷᱟ ᱰᱮᱯᱩᱴᱮᱥᱚᱱ ᱠᱚ ᱮᱢᱟᱣᱟᱫᱮᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱟᱨ ᱱᱚᱣᱟ ᱠᱟᱹᱢᱤ ᱦᱚᱨᱟ ᱫᱚ ᱡᱷᱟᱲᱠᱷᱚᱸᱰ ᱯᱚᱱᱚᱛ ᱯᱟᱨᱜᱟᱱᱟ ᱟᱨ ᱡᱚᱜᱚ ᱯᱟᱨᱜᱟᱱᱟᱣᱟᱜ ᱟᱹᱭᱩᱨ ᱛᱮᱜᱮ ᱦᱩᱭ ᱥᱟᱹᱛ ᱟᱠᱟᱱᱟ᱾ ᱡᱟᱦᱟᱸ ᱫᱟᱹᱵᱤ ᱠᱚ ᱛᱟᱦᱮᱸ ᱠᱟᱱᱟ, ᱚᱱᱟ ᱠᱚ ᱢᱩᱫᱽᱨᱮ ᱡᱷᱟᱲᱠᱷᱚᱸᱰ ᱨᱮ ᱨᱟᱡᱽᱵᱷᱟᱥᱟ ᱥᱟᱱᱛᱟᱲᱤ ᱦᱩᱭᱩᱜᱚᱜ ᱢᱟ ᱥᱮ ᱦᱩᱭᱩᱜᱚᱜ ᱫᱚᱨᱠᱟᱨ ᱠᱟᱱᱟ᱾ ᱚᱱᱟ ᱥᱟᱶ ᱥᱟᱶᱛᱮ ᱡᱷᱟᱲᱠᱷᱚᱸᱰ ᱨᱮᱱᱟᱜ ᱥᱛᱷᱟᱱᱤᱭᱚ ᱱᱤᱛᱤ ᱱᱤᱭᱳᱡᱚᱱ ᱱᱤᱛᱤ ᱵᱟᱵᱚᱫ ᱛᱮ ᱩᱭᱦᱟᱹᱨ ᱵᱷᱟᱵᱽᱱᱟ ᱡᱟᱹᱨᱩᱲ ᱠᱟᱱᱟ᱾ ᱟᱨ ᱚᱱᱟ ᱥᱟᱶ ᱥᱟᱶᱛᱮ ᱢᱮᱱᱟᱜ ᱟᱠᱟᱫᱟ ᱡᱮ ᱡᱷᱟᱲᱠᱷᱚᱸᱰ ᱨᱮᱱᱟᱜ ᱥᱟᱱᱟᱢ ᱤᱭᱩᱱᱤᱵᱷᱟᱨᱥᱤᱴᱤ ᱨᱮ ᱥᱟᱱᱛᱟᱲᱤ ᱛᱮ ᱚᱞ ᱯᱟᱲᱦᱟᱣ ᱦᱩᱭᱩᱜᱚᱜ ᱢᱟ᱾ ᱢᱮᱱᱫᱚ ᱡᱷᱟᱲᱠᱷᱚᱸᱰ ᱨᱮ ᱨᱟᱡᱽᱵᱷᱟᱥᱟ ᱥᱟᱱᱛᱟᱲᱤ ᱦᱩᱭ ᱥᱟᱶ ᱥᱟᱶᱛᱮ ᱡᱷᱟᱲᱠᱷᱚᱸᱰ ᱨᱮ ᱠᱮᱡᱤ ᱴᱩ ᱯᱤᱡᱤ ᱥᱟᱱᱛᱟᱲᱤ ᱛᱮ ᱚᱞ ᱯᱟᱲᱦᱟᱣ ᱦᱩᱭᱩᱜ᱾ 4 ᱱᱚᱢᱵᱚᱨ ᱨᱮ ᱢᱮᱱᱟᱜᱼᱟ, सेंट्रल यूनिवर्सिटी ऑफ झारखंड में संथाली विभाग अविलंब खोला जाए। 5 ᱱᱚᱢᱵᱚᱨ ᱨᱮ ᱢᱮᱱᱟᱜᱼᱟ, पंडित रघुनाथ मुर्मू जनजातीय विश्वविद्यालय को जमशेदपुर शहर के ही घाटशिला के हेंदलजुड़ी में स्थायी रूप से स्थापना किया जाए। 6 नंबर ᱨᱮ ᱢᱮᱱᱟᱜᱼᱟ, झारखंड के संथाली भाषा बोलने वाले क्षेत्र के सभी प्राथमिक विद्यालय से +2 विद्यालय, इंटरमीडिएट कॉलेज तक संथाली भाषा को मातृभाषा के रूप में विषय प्रदान किया जाए। 7 नंबर ᱨᱮ ᱢᱮᱱᱟᱜᱼᱟ, झारखंड राज्य में संथाली माध्यम से शिक्षा प्रदान किया जाए। 8 नंबर ᱨᱮ ᱢᱮᱱᱟᱜᱼᱟ, झारखंड के सभी एकलव्य और कस्तूरबा विद्यालय में संथाली भाषा को मातृभाषा के रूप में विषय प्रदान किया जाए। 9 नंबर ᱨᱮ ᱢᱮᱱᱟᱜᱼᱟ, झारखंड में संथाली भाषा साहित्य अकादमी की स्थापना किया जाए। 10 नंबर ᱨᱮ ᱢᱮᱱᱟᱜᱼᱟ, झारखंड के संथाल बहुल ग्राम में संथाल सांस्कृतिक प्रशिक्षण केंद्र की स्थापना किया जाए। 11 नंबर ᱨᱮ ᱢᱮᱱᱟᱜᱼᱟ, झारखंड के प्रत्येक प्रखंड स्तर पर अस्पताल, उपस्वास्थ्य केंद्र स्थापना किया जाए। 12 नंबर ᱨᱮ ᱢᱮᱱᱟᱜᱼᱟ, राजधानी रांची धुरवा का जाहेर थान चार दीवारी सहित झारखंड के सभी मुख्य मुख्य जाहेर थान का चार दीवारी का निर्माण करना है। 13 ᱱᱚᱢᱵᱚᱨ ᱨᱮ ᱢᱮᱱᱟᱜᱼᱟ, ᱢᱟᱨᱟᱝ ᱵᱩᱨᱩ ᱯᱟᱨᱚᱥᱱᱟᱛᱷ ᱯᱟᱦᱟᱲ, ᱞᱩᱜᱩ ᱵᱩᱨᱩ ᱜᱷᱟᱱᱴᱟ ᱵᱟᱲᱮ ᱫᱷᱚᱨᱚᱢ ᱜᱟᱲ, ᱡᱟᱦᱮᱨ ᱜᱟᱲ, ᱨᱟᱡᱽᱨᱟᱯᱯᱟ को पूरी तरह से संताल समुदाय को सौंपा जाए। 14 ᱱᱚᱢᱵᱚᱨ ᱨᱮ ᱢᱮᱱᱟᱜᱼᱟ, UPSC, UGC, NET, NET, JPSC परीक्षा में संथाली भाषा का प्रश्न पत्र ओलचिकी लिपि में ही प्रकाशित किया जाए। 15 ᱱᱚᱢᱵᱚᱨ ᱨᱮ ᱢᱮᱱᱟᱜᱼᱟ, झारखंड सरकार द्वारा जयपाल सिंह मुंडा, पंडित रघुनाथ मुर्मू, रामदास टुडू रेस्का, बिरसा मुंडा, तिलका मुर्मू, सिद्धू कान्हू, चांद भैरव, फूलो झानो, डॉक्टर रामदयाल मुंडा इत्यादि के नाम पर पुरस्कार वितरण करने की व्यवस्था किया जाए। ᱟᱪᱪᱷᱟ᱾ 16 ᱱᱚᱢᱵᱚᱨ ᱨᱮ ᱢᱮᱱᱟᱜᱼᱟ, पंडित रघुनाथ मुर्मू का जन्मदिन वैशाख पूर्णिमा 1905 है को प्रतिवर्ष बुद्ध पूर्णिमा के संथाल हुल महानायक सिद्धू कान्हू मुर्मू के गुरु साम टुडू परगना का जन्मदिन पर झारखंड राज्य स्तरीय छुट्टी घोषणा किया जाए। ᱡᱟᱦᱟᱸ ᱱᱚᱰᱮ ᱛᱮᱦᱮᱧ ᱡᱟᱦᱟᱸ ᱱᱚᱣᱟ ᱠᱟᱜᱚᱡᱽ ᱮᱢ ᱦᱩᱭᱱᱟ, ᱟᱫᱚ ᱱᱤᱛᱚᱜ ᱱᱚᱣᱟ ᱨᱮ ᱞᱟᱹᱜᱤᱫ ᱛᱮ ᱟᱞᱮ ᱱᱚᱣᱟ ᱢᱚᱦᱚᱞ ᱥᱮᱫ ᱠᱷᱚᱱ, ᱢᱟᱱᱮ, ᱟᱹᱰᱤ ᱫᱤᱱ ᱱᱚᱣᱟ ᱟᱵᱚ ᱡᱟᱦᱟᱸ ᱛᱤᱱᱟᱹᱜ ᱜᱮ ᱱᱚᱰᱮ ᱵᱚᱱ ᱧᱮᱞ ᱮᱫᱟ, ᱵᱚᱞᱮ, ᱡᱟᱦᱟᱸ ᱛᱤᱱᱟᱹᱜ ᱟᱵᱚ ᱞᱟᱹᱜᱤᱫ ᱠᱟᱹᱱᱩᱱ ᱵᱮᱵᱚᱥᱛᱷᱟ ᱵᱮᱱᱟᱣ ᱠᱟᱱ ᱛᱟᱦᱮᱱᱟ, ᱱᱚᱣᱟ ᱠᱟᱹᱱᱩᱱ ᱵᱮᱵᱚᱥᱛᱷᱟ ᱨᱮ ᱞᱟᱜᱽᱵᱷᱟᱜᱽ ᱥᱟᱱᱟᱢ ᱞᱮᱠᱟ ᱛᱮᱜᱮ ᱱᱤᱛᱚᱜ ᱧᱮᱞᱚᱜᱚᱜ ᱠᱟᱱ ᱛᱟᱦᱮᱱᱟ, ᱠᱟᱹᱢᱤ ᱦᱚᱨᱟ ᱫᱚ ᱮᱠᱫᱚᱢ ᱱᱚᱣᱟ ᱞᱟᱹᱜᱤᱫ ᱫᱚ ᱚᱠᱚᱭ ᱦᱚᱸ ᱵᱟᱠᱚ ᱢᱮᱫ ᱞᱩᱛᱩᱨᱟᱜ ᱠᱟᱱ ᱛᱟᱦᱮᱱᱟ᱾ ᱚᱱᱟᱛᱮ ᱱᱚᱰᱮ ᱱᱚᱣᱟ ᱢᱚᱦᱚᱞ ᱡᱟᱵ ᱱᱚᱰᱮ ᱠᱟᱹᱢᱤ ᱱᱚᱜᱼᱚᱭ ᱦᱟᱸᱜ ᱱᱤᱛᱚᱜ ᱮᱦᱚᱵ ᱠᱮᱫᱟᱞᱮ, ᱛᱚ ᱱᱚᱰᱮ ᱮᱠᱫᱚᱢ ᱱᱤᱛᱚᱜ ᱱᱚᱰᱮ ᱯᱨᱚᱢᱚᱱᱰᱚᱞᱤ ᱛᱤᱱᱟᱹᱜ ᱢᱮᱱᱟᱜᱼᱟ, ᱯᱩᱨᱟᱹ ᱥᱟᱱᱛᱷᱟᱞ, ᱢᱟᱱᱮ ᱯᱩᱨᱟᱹ ᱨᱟᱡᱽ ᱨᱮ ᱥᱟᱱᱟᱢ ᱯᱨᱚᱢᱚᱱᱰᱚᱞ ᱨᱮ ᱱᱤᱛᱚᱜ ᱱᱚᱣᱟ ᱫᱟᱹᱵᱤ ᱥᱟᱠᱟᱢ ᱮᱢᱟᱣ ᱠᱚᱣᱟ᱾ ᱟᱨ ᱯᱨᱚᱛᱮᱠ ᱯᱨᱚᱢᱚᱱᱰᱚᱞ ᱨᱮ ᱱᱩᱠᱩ ᱮᱢ ᱠᱟᱛᱮ ᱱᱚᱰᱮ ᱧᱮᱞᱟ ᱪᱮᱫ ᱞᱮᱠᱟ ᱠᱚ ᱠᱟᱹᱢᱤᱭᱮᱫᱟ, ᱟᱨ ᱵᱟᱠᱚ ᱠᱟᱹᱢᱤ ᱠᱷᱟᱱ ᱱᱚᱣᱟ ᱨᱮᱭᱟᱜ ᱦᱚᱸ ᱯᱨᱮᱥᱟᱨ ᱮᱢᱟ ᱠᱚᱣᱟ᱾ ᱟᱨ ᱥᱟᱶᱛᱮ ᱱᱤᱛᱚᱜ ᱡᱟᱦᱟᱸ ᱯᱨᱚᱢᱚᱱᱰᱚᱞ ᱠᱷᱚᱱ ᱞᱟᱛᱟᱨ ᱡᱟᱦᱟᱸ ᱫᱚ ᱡᱤᱞᱟᱹ ᱫᱷᱟᱯ ᱨᱮ ᱦᱚᱸ ᱱᱤᱛᱚᱜ ᱯᱟᱨᱜᱟᱱᱟ ᱠᱚ ᱢᱮᱱᱟᱜ ᱠᱚᱣᱟ᱾ ᱟᱨ ᱡᱤᱞᱟᱹ ᱫᱷᱟᱯ ᱠᱷᱚᱱ ᱞᱟᱛᱟᱨ ᱡᱟᱦᱟᱸ ᱢᱩᱞᱩᱠ ᱢᱮᱱᱟᱜᱼᱟ, ᱢᱩᱞᱩᱠ ᱨᱮᱦᱚᱸ ᱢᱩᱞᱩᱠ ᱯᱟᱨᱜᱟᱱᱟ ᱠᱚ ᱵᱮᱱᱟᱣ ᱵᱮᱨᱮᱫ ᱦᱩᱭᱩᱜ ᱠᱟᱱᱟ᱾ ᱚᱱᱟ ᱥᱟᱶ ᱥᱟᱶᱛᱮ ᱯᱤᱲ ᱠᱚᱨᱮ ᱦᱚᱸ ᱱᱤᱛᱚᱜ ᱵᱮᱨᱮᱫ ᱦᱩᱭᱩᱜ ᱠᱟᱱᱟ᱾ ᱟᱨ ᱱᱚᱝᱠᱟ ᱠᱟᱛᱮ ᱛᱮᱦᱮᱧ ᱱᱚᱣᱟ ᱢᱚᱦᱚᱞ ᱨᱮ ᱠᱟᱹᱢᱤ ᱦᱚᱨᱟ ᱱᱩᱱᱟᱹᱜ ᱰᱷᱮᱨ ᱵᱟᱲᱦᱟᱣ ᱪᱟᱞᱟᱜ ᱠᱟᱱᱟ, ᱡᱟᱠᱤ ᱟᱵᱚᱨᱮᱱ ᱦᱚᱲ ᱟᱨᱦᱚᱸ ᱰᱷᱮᱨ ᱥᱮ ᱰᱷᱮᱨ ᱱᱚᱣᱟ ᱠᱚ ᱡᱚᱯᱲᱟᱜ ᱠᱟᱱᱟ᱾ ᱟᱨ ᱱᱚᱣᱟ ᱨᱮ ᱟᱹᱰᱤ ᱡᱟᱦᱟᱸ ᱛᱤᱱᱟᱹᱜ ᱜᱮ ᱟᱵᱚ ᱠᱟᱹᱱᱩᱱᱤ ᱨᱩᱯ ᱛᱮ ᱛᱤᱱᱟᱹᱜ ᱱᱚᱰᱮ ᱟᱵᱚ ᱫᱟᱣ ᱵᱚᱱ ᱧᱟᱢ ᱠᱟᱱᱟ, ᱱᱚᱣᱟ ᱫᱟᱣ ᱞᱟᱹᱜᱤᱫ ᱛᱮ ᱟᱵᱚ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱞᱮ ᱞᱟᱹᱲᱦᱟᱹᱭᱟ᱾ ᱟᱨ ᱱᱚᱣᱟ ᱞᱟᱹᱜᱤᱫ ᱛᱮ ᱟᱞᱮ ᱯᱩᱨᱟᱹᱯᱩᱨᱤ ᱱᱤᱛᱚᱜ ᱱᱚᱣᱟ ᱮᱠᱫᱚᱢ ᱞᱮ ᱴᱷᱤᱠᱟᱹᱣ ᱠᱟᱫᱟ ᱡᱮ ᱱᱤᱛᱚᱜ ᱫᱚ ᱵᱟᱵᱚᱱ ᱛᱷᱤᱨᱚᱜᱼᱟ᱾ ᱟᱨ ᱱᱚᱣᱟ ᱞᱟᱹᱜᱤᱫ ᱛᱮ ᱡᱟᱦᱟᱸ ᱛᱤᱱᱟᱹᱜ ᱜᱮ ᱱᱚᱣᱟ ᱟᱵᱚ ᱪᱷᱮᱛᱨᱚ ᱨᱮ, ᱱᱚᱣᱟ ᱚᱱᱩᱥᱩᱪᱤᱛ ᱪᱷᱮᱛᱨᱚ ᱨᱮ ᱡᱟᱦᱟᱸ ᱛᱤᱱᱟᱹᱜ ᱱᱚᱣᱟ ᱟᱵᱚ ᱞᱟᱹᱜᱤᱫ ᱡᱟᱦᱟᱱᱟᱜ ᱱᱚᱰᱮ ᱡᱟᱦᱟᱸᱭ ᱜᱮ ᱢᱟᱱᱮ ᱱᱚᱣᱟ ᱵᱟᱠᱚ ᱠᱟᱹᱢᱤᱭᱮᱫᱟ, ᱛᱚ ᱚᱱᱟ ᱢᱚᱦᱚᱞ, ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱣᱟ ᱞᱟᱹᱜᱤᱫ ᱯᱩᱨᱟᱹᱯᱩᱨᱤ ᱱᱤᱜᱽᱨᱟᱱᱤ ᱨᱮ ᱛᱟᱦᱮᱱᱟ ᱟᱨ ᱠᱟᱹᱢᱤ ᱟᱹᱪᱩᱨ ᱨᱮ ᱱᱚᱣᱟ ᱠᱳᱭ ᱡᱟᱦᱟᱸ ᱞᱮᱠᱟ ᱡᱩᱫᱤ ᱡᱟᱦᱟᱸᱭ ᱠᱚ ᱢᱟᱱᱮ ᱯᱨᱚᱵᱞᱮᱢᱟ ᱥᱮ ᱱᱚᱣᱟ ᱨᱮᱠᱚ ᱱᱚᱡᱚᱨ ᱟᱱᱫᱟᱡᱟ, ᱛᱚ ᱢᱚᱦᱚᱞ ᱱᱚᱣᱟ ᱨᱮᱜᱮ ᱛᱷᱤᱨ ᱵᱟᱭ ᱛᱟᱦᱮᱱᱟ᱾ ᱥᱟᱱᱛᱟᱲ ᱥᱟᱶᱛᱟ ᱨᱮ ᱥᱮᱫᱟᱭ ᱠᱷᱚᱱ ᱜᱮ ᱥᱮᱸᱫᱽᱨᱟ ᱠᱟᱨᱠᱟ ᱨᱮᱭᱟᱜ ᱪᱤᱛᱟᱹᱨ ᱫᱚ ᱧᱮᱞ ᱦᱤᱡᱩᱜᱚᱜ ᱠᱟᱱ ᱜᱮᱭᱟ᱾ ᱟᱨ ᱴᱷᱤᱠ ᱚᱱᱠᱟ ᱜᱮ ᱟᱨ ᱢᱤᱫᱴᱟᱝ ᱪᱤᱛᱟᱹᱨ ᱧᱮᱞ ᱧᱟᱢ ᱮᱱᱟ, ᱢᱮᱱᱫᱚ ᱜᱤᱨᱟᱹᱵᱤᱨ ᱥᱮᱸᱫᱽᱨᱟ, ᱡᱟᱦᱟᱸ ᱫᱚ ᱟᱹᱰᱤ ᱦᱚᱲ ᱜᱮ ᱢᱮᱞ ᱥᱮᱸᱫᱽᱨᱟ ᱦᱚᱸᱠᱚ ᱢᱮᱛᱟᱣᱟᱜ ᱠᱟᱱᱟ᱾ ᱟᱨ ᱱᱚᱣᱟ ᱥᱮᱸᱫᱽᱨᱟ ᱨᱮ ᱟᱭᱢᱟ ᱦᱚᱲ ᱠᱚ ᱥᱮᱞᱮᱫ ᱟᱠᱟᱱ ᱛᱟᱦᱮᱸᱫ᱾ ᱟᱨ ᱱᱚᱣᱟ ᱥᱮᱸᱫᱽᱨᱟ ᱨᱮᱫᱚ ᱵᱟᱝᱢᱟ ᱮᱠᱮᱱ ᱠᱷᱟᱹᱞᱤ ᱨᱟᱱ ᱢᱩᱨᱜᱟᱹᱱ ᱥᱮ ᱨᱟᱱ ᱨᱮᱦᱮᱫ ᱜᱮᱠᱚ ᱥᱮᱸᱫᱽᱨᱟ ᱠᱮᱜᱼᱟ ᱢᱮᱱᱛᱮ ᱵᱟᱰᱟᱭ ᱧᱟᱢ ᱟᱠᱟᱱᱟ, ᱡᱟᱦᱟᱸ ᱫᱚ ᱡᱷᱟᱲᱜᱨᱟᱢ ᱦᱚᱱᱚᱛ ᱡᱟᱢᱵᱚᱱᱤ ᱵᱞᱚᱠ ᱨᱮ᱾ ᱥᱮᱸᱫᱽᱨᱟ ᱨᱮᱱᱟᱜ ᱥᱟᱯᱟᱵ ᱠᱚᱫᱚ ᱟᱜᱼᱥᱟᱨ, ᱠᱟᱹᱯᱤ ᱥᱟᱶ ᱥᱟᱶᱛᱮ ᱛᱩᱢᱫᱟᱜ, ᱴᱟᱢᱟᱠ, ᱥᱟᱠᱣᱟ, ᱟᱨᱦᱚᱸ ᱟᱭᱢᱟ ᱛᱮᱱᱟᱜ ᱦᱮᱱᱟᱜ ᱛᱟᱵᱚᱱᱟ᱾ ᱟᱜᱼᱥᱟᱨ ᱡᱮᱞᱮᱠᱟ ᱟᱵᱚ ᱵᱟᱧᱪᱟᱣ ᱥᱮ ᱵᱟᱧᱪᱟᱣ ᱨᱮᱱᱟᱜ ᱦᱚᱸ ᱢᱤᱫᱴᱟᱝ ᱡᱟᱹᱛᱤᱭᱟᱹᱨᱤ ᱥᱟᱯᱟᱵ ᱠᱟᱱ ᱛᱟᱵᱚᱱᱟ᱾ ᱛᱩᱢᱫᱟᱜ ᱴᱟᱢᱟᱠ ᱫᱚ ᱥᱮᱸᱫᱽᱨᱟ ᱨᱮ ᱨᱩ ᱥᱟᱶ ᱥᱟᱶ ᱛᱮᱵᱚᱱ ᱚᱱᱟ ᱥᱟᱶᱛᱮ ᱤᱫᱤᱜᱼᱟ᱾ ᱱᱤᱛᱚᱜ ᱩᱭᱦᱟᱹᱨ ᱥᱟᱶᱛᱟ ᱥᱛᱚᱨ ᱜᱮ ᱜᱟᱶᱛᱟ ᱦᱮᱱᱟᱜ, ᱢᱟᱹᱡᱷᱤ ᱯᱟᱨᱜᱟᱱᱟ ᱞᱟᱹᱜᱤᱫ ᱥᱚᱨᱠᱟᱨ ᱯᱚᱠᱠᱷᱚ ᱠᱷᱚᱱ ᱟᱹᱰᱤ ᱨᱚᱠᱚᱢ ᱛᱮ ᱨᱮᱦᱚᱸ ᱱᱩᱠᱩ ᱟᱵᱚ ᱛᱟᱵᱚᱱᱟ᱾ ᱩᱱᱠᱩ ᱴᱷᱮᱱ ᱱᱚᱣᱟ ᱜᱮ ᱟᱞᱮ ᱡᱮ ᱥᱮᱸᱫᱽᱨᱟ ᱫᱚ ᱟᱹᱰᱤ ᱟᱹᱰᱤ ᱦᱟᱯᱲᱟᱢ ᱠᱷᱚᱱ ᱦᱚᱸ ᱱᱚᱣᱟ ᱫᱚ ᱦᱩᱭ ᱦᱤᱡᱩᱜ ᱠᱟᱱ ᱛᱟᱵᱚᱱᱟ᱾ ᱱᱤᱛᱚᱜ ᱱᱚᱣᱟ ᱦᱟᱹᱯᱤᱫ ᱞᱮᱱᱠᱷᱟᱱ ᱟᱵᱚ ᱯᱚᱨᱚᱢᱯᱚᱨᱟ ᱢᱤᱫᱴᱮᱱ ᱦᱟᱹᱯᱤᱫᱚᱜ ᱠᱟᱱ ᱛᱟᱵᱚ ᱞᱮᱠᱟᱞᱤᱧ ᱵᱩᱡᱷᱟᱹᱣᱟ᱾ ᱛᱚ ᱱᱚᱣᱟ ᱥᱮᱸᱫᱽᱨᱟ ᱨᱮᱫᱚ ᱛᱮᱦᱮᱧ ᱦᱚᱸᱜᱼᱚᱭ ᱟᱞᱮ ᱟᱹᱰᱤ ᱨᱚᱠᱚᱢ ᱨᱮᱦᱮᱫ ᱥᱮᱸᱫᱮᱨ, ᱛᱟᱨᱯᱚᱨᱮ ᱦᱚᱸᱜᱼᱚᱭ ᱫᱟᱨᱮ ᱱᱟᱹᱲᱤ, ᱡᱚ ᱵᱤᱞᱤ, ᱱᱚᱣᱟ ᱠᱚ ᱢᱟᱱᱮ ᱚᱱᱩᱥᱚᱱᱫᱷᱟᱱ ᱞᱮ ᱦᱮᱡ ᱟᱠᱟᱱᱟ᱾ ᱡᱮ ᱟᱞᱮ ᱫᱚ ᱱᱚᱝᱠᱟ ᱢᱟᱱᱮ ᱫᱤᱠᱩ ᱛᱮᱫᱚ ᱱᱚᱣᱟ ᱥᱮᱸᱫᱽᱨᱟ, ᱟᱞᱮ ᱦᱚᱲ ᱛᱮᱫᱚ ᱢᱟᱱᱮ ᱟᱵᱚ ᱥᱟᱱᱛᱟᱲ ᱤᱭᱟᱹ ᱛᱮᱫᱚ ᱵᱷᱟᱥᱟ ᱛᱮᱫᱚ ᱥᱮᱸᱫᱽᱨᱟ ᱟᱨ ᱫᱤᱠᱩ ᱛᱮᱫᱚ ᱢᱟᱱᱮ ᱥᱤᱠᱟᱨ᱾ ᱟᱫᱚ ᱱᱚᱣᱟ ᱠᱟᱛᱷᱟ ᱛᱮᱫᱚ ᱢᱟᱱᱮ ᱩᱱᱠᱩ ᱫᱚᱠᱚ ᱢᱚᱱᱮᱭᱮᱫᱼᱟ ᱦᱚᱭᱛᱳ ᱡᱤᱵᱽ ᱡᱤᱭᱟᱹᱞᱤ ᱠᱚ ᱥᱮᱸᱫᱽᱨᱟᱭᱮᱫ ᱠᱚᱣᱟ᱾ ᱟᱞᱮ ᱫᱚ ᱚᱱᱟ ᱫᱚ ᱵᱟᱝᱟ, ᱟᱞᱮ ᱫᱚ ᱦᱚᱸᱜᱼᱚ ᱱᱚᱣᱟ ᱡᱮᱢᱚᱱ ᱟᱵᱚ ᱥᱟᱵ ᱠᱟᱜ ᱵᱤᱱ ᱦᱚᱭᱛᱳ ᱱᱚᱣᱟ ᱪᱚᱰᱚᱨ ᱦᱟᱺᱰᱤ ᱠᱚ ᱞᱟᱹᱜᱤᱫ, ᱪᱚᱰᱚᱨ ᱦᱟᱺᱰᱤ ᱠᱚ ᱞᱟᱹᱜᱤᱫ ᱱᱚᱜᱼᱚ ᱱᱚᱣᱟ ᱨᱟᱱᱩ ᱨᱟᱱ ᱞᱟᱜᱟᱜᱼᱟ, ᱡᱟᱦᱟᱸ ᱨᱟᱱᱩ ᱨᱟᱱ ᱛᱚ ᱟᱨ ᱮᱢᱱᱤ ᱛᱮᱫᱚ ᱵᱟᱝ ᱦᱩᱭᱩᱜᱼᱟ, ᱱᱚᱣᱟ ᱨᱮᱦᱮᱫ ᱥᱮᱸᱫᱮᱨ ᱛᱮᱜᱮ ᱱᱚᱣᱟ ᱨᱟᱱᱩ ᱠᱚᱨᱮᱱᱟᱜ ᱨᱟᱱ ᱫᱚ ᱵᱮᱱᱟᱜᱼᱟ᱾ ᱛᱚ ᱟᱫᱚ ᱱᱚᱣᱟ ᱠᱚ ᱨᱮᱦᱮᱫ ᱥᱮᱸᱫᱮᱨ ᱡᱩᱫᱤ ᱵᱟᱝᱞᱮ ᱥᱮᱸᱫᱽᱨᱟ ᱤᱫᱤᱭᱟ, ᱛᱟᱦᱚᱞᱮ ᱱᱚᱣᱟ ᱠᱚᱫᱚ ᱟᱞᱮ ᱞᱮ ᱧᱟᱢᱟ ᱚᱠᱟᱨᱮ? ᱱᱚᱣᱟ ᱠᱚᱞᱮ, ᱦᱚᱸᱜᱼᱚ ᱱᱚᱣᱟ ᱠᱚᱜᱮᱞᱮ ᱥᱚᱱᱫᱷᱟᱱᱟ᱾ ᱛᱮᱦᱮᱧᱟᱜ ᱥᱟᱱᱛᱟᱲᱤ ᱥᱯᱮᱥᱟᱞ ᱱᱚᱰᱮ ᱜᱤᱧ ᱛᱷᱩᱠᱩᱢ ᱠᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ Santali Special, sponsored by Nature Pure, Rice Bran Oil and Mustard Oil, 100% natural and 100% healthy. Co-sponsored by Kalyani Fish Feed, faster growth and maximum farming profits.